ᱱᱤᱛᱚᱜ ᱢᱤᱫᱴᱟᱝ ᱠᱟᱛᱷᱟ ᱪᱟᱞᱟᱜ ᱠᱟᱱᱟ ᱵᱟᱥᱮ, ᱟᱞᱮ ᱫᱚ ᱥᱮᱸᱜᱮᱞ ᱢᱟᱹᱡᱷᱤ ᱞᱮ ᱵᱮᱱᱟᱣ ᱠᱚᱣᱟ᱾ ᱡᱮ ᱡᱟᱨᱟᱜ ᱥᱚᱝᱜᱚᱴᱷᱚᱱ ᱨᱮᱱᱟᱜ ᱱᱤᱛᱤ, ᱟᱫᱚᱨᱥᱚ, ᱞᱚᱠᱠᱷᱚ ᱦᱩᱭ ᱫᱟᱲᱮᱭᱟᱜ ᱜᱮᱭᱟ, ᱟᱠᱚ ᱚᱠᱟ ᱞᱮᱠᱟ ᱠᱟᱛᱮ ᱠᱚ ᱠᱟᱹᱢᱤ ᱫᱟ, ᱠᱟᱹᱢᱤ ᱫᱟᱲᱮᱭᱟᱜ ᱜᱮᱭᱟ ᱠᱚ᱾ ᱡᱮ ᱠᱳᱱᱳ ᱥᱚᱝᱜᱚᱴᱷᱚᱱ ᱥᱟᱞᱟᱜ ᱯᱟᱹᱴᱷᱩᱣᱟᱹ ᱜᱟᱶᱛᱟ ᱫᱚ ᱠᱷᱟᱹᱯᱟᱹᱨᱤ ᱫᱚ ᱵᱟᱹᱱᱩᱜ ᱛᱟᱭᱟ᱾ ᱢᱮᱱᱠᱷᱟᱱ ᱯᱟᱹᱴᱷᱩᱣᱟᱹ ᱜᱟᱶᱛᱟ ᱫᱚ ᱥᱟᱱᱛᱟᱲ ᱡᱟᱹᱛ ᱤᱫᱤ ᱠᱟᱛᱮ ᱵᱷᱩᱞ ᱵᱷᱟᱞ ᱨᱚᱲ, ᱵᱷᱩᱞ ᱵᱷᱟᱞ ᱵᱩᱡᱷᱟᱹᱣ, ᱵᱷᱩᱞ ᱵᱷᱟᱞ ᱠᱟᱹᱢᱤ, ᱥᱟᱱᱛᱟᱲ ᱡᱟᱹᱛᱟᱜ ᱟᱹᱱ ᱟᱹᱨᱤ ᱨᱮᱱᱟᱜ ᱵᱤᱨᱩᱫᱽᱫᱷᱟᱪᱚᱨᱚᱱ ᱡᱩᱫᱤ ᱡᱟᱦᱟᱸᱭ ᱠᱚᱨᱟᱣᱟᱭ, ᱯᱟᱹᱴᱷᱩᱣᱟᱹ ᱜᱟᱶᱛᱟ ᱫᱚ ᱚᱸᱰᱮ ᱫᱚ ᱩᱱᱠᱩ ᱢᱚᱬᱮ ᱦᱚᱲ, ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱡᱮᱢᱚᱱ ᱢᱚᱬᱮ ᱦᱚᱲ ᱠᱟᱱᱟ ᱠᱚ, ᱟᱛᱳ ᱨᱮᱱ ᱡᱷᱚᱛᱚ ᱦᱚᱲ ᱦᱚᱸ ᱢᱚᱬᱮ ᱦᱚᱲ ᱠᱟᱱᱟ ᱠᱚ᱾ ᱢᱚᱬᱮ ᱦᱚᱲ ᱫᱚ ᱚᱠᱚᱭ ᱠᱟᱱᱟ ᱠᱚ ᱟᱨ ᱢᱚᱬᱮ ᱥᱤᱥᱴᱮᱢ ᱜᱮ ᱵᱟᱝ ᱪᱮᱫ ᱠᱟᱱᱟ? ᱱᱚᱣᱟ ᱥᱤᱥᱴᱮᱢ ᱫᱚ ᱚᱠᱟ ᱠᱷᱚᱱᱟᱜ ᱜᱮ ᱵᱟᱝ ᱦᱮᱡ ᱟᱠᱟᱱᱟ᱾ ᱥᱟᱱᱛᱟᱲ ᱞᱟᱹᱭᱛᱮ ᱡᱟᱦᱟᱸ ᱱᱮᱜᱮᱴᱤᱵᱷ ᱦᱚᱲ ᱛᱮᱭᱟᱨᱚᱜ ᱠᱟᱱ ᱛᱟᱠᱚ ᱫᱚ, ᱵᱤᱫᱮᱥᱤ ᱠᱚ, ᱮᱴᱟᱜ ᱡᱟᱹᱛ ᱠᱚ, ᱩᱱᱠᱩ ᱡᱮᱠᱚ ᱞᱟᱹᱭᱮᱫ ᱫᱚ ᱡᱮ ᱟᱯᱮ ᱥᱟᱱᱛᱟᱲ ᱫᱚ ᱪᱮᱫ ᱦᱚᱸ ᱵᱟᱯᱮ ᱵᱟᱲᱟᱭᱟ, ᱮᱭ ᱟᱯᱮ ᱥᱟᱱᱛᱟᱲᱟᱜ ᱪᱮᱫ ᱢᱮᱱᱟᱜ ᱛᱟᱯᱮᱭᱟ? ᱱᱚᱜᱼᱚ ᱱᱚᱣᱟ ᱞᱟᱹᱭᱛᱮ, ᱱᱚᱜᱼᱚ ᱱᱚᱣᱟ ᱟᱸᱡᱚᱢ ᱛᱮ ᱥᱟᱱᱛᱟᱲ ᱫᱚ ᱢᱤᱫᱴᱟᱝ ᱦᱚᱸ ᱢᱚᱱᱮ ᱠᱚᱥᱴᱚ ᱫᱚ ᱟᱞᱚᱵᱚᱱ ᱵᱩᱡᱽ᱾ ᱪᱮᱫᱟᱜ ᱵᱟᱝ ᱵᱩᱡᱽ ᱫᱚᱨᱠᱟᱨ ᱠᱟᱱᱟ? ᱠᱟᱨᱚᱱ ᱚᱱᱟ ᱫᱚ ᱵᱤᱜᱽᱜᱟᱱ ᱵᱷᱤᱛᱛᱤᱠ ᱡᱩᱠᱛᱤᱵᱟᱫ ᱚᱱᱟᱨᱮ ᱢᱮᱱᱟᱜᱼᱟ᱾ ᱟᱛᱳ ᱨᱮᱱᱟᱜ ᱥᱟᱹᱜᱟᱹᱭ ᱥᱤᱥᱴᱮᱢ ᱡᱟᱦᱟᱸ ᱫᱷᱮᱭᱟᱱ ᱠᱟᱛᱮ ᱠᱚ ᱛᱮᱭᱟᱨ ᱞᱮᱫ ᱛᱟᱦᱮᱸᱫ, ᱡᱟᱦᱟᱸ ᱠᱚᱥᱴᱚ ᱠᱟᱛᱮ ᱠᱚ ᱛᱮᱭᱟᱨ ᱞᱮᱫ ᱛᱟᱦᱮᱸᱱᱟ, ᱚᱱᱮ ᱚᱱᱟ ᱡᱤᱱᱤᱥ ᱫᱚ ᱫᱤᱱ ᱫᱤᱱ ᱛᱮ ᱪᱟᱵᱟ ᱦᱤᱡᱩᱜ ᱠᱟᱱᱟ᱾ ᱯᱟᱹᱴᱷᱩᱣᱟᱹ ᱜᱟᱶᱛᱟᱭ ᱵᱩᱡᱽ ᱮᱫᱟ, ᱠᱚᱥᱴᱚᱜ ᱠᱟᱱᱟᱭ, ᱤᱧ ᱫᱚ ᱚᱱᱟ ᱟᱛᱳ ᱨᱮᱱᱟᱜ ᱥᱟᱹᱜᱟᱹᱭ ᱥᱤᱥᱴᱮᱢ ᱪᱟᱵᱟᱜ ᱛᱤᱧᱟ᱾ ᱪᱮᱫᱟᱜ? ᱱᱩᱱᱟᱹᱜ ᱫᱟᱲᱮᱭᱟᱱ ᱡᱤᱱᱤᱥ, ᱛᱮᱭᱟᱨ ᱨᱟᱠᱟᱵ ᱡᱤᱱᱤᱥ, ᱱᱩᱱᱟᱹᱜ ᱦᱟᱯᱲᱟᱢ ᱠᱚ ᱠᱚᱥᱴᱚ ᱠᱟᱛᱮ ᱢᱤᱫᱴᱟᱝ ᱡᱟᱹᱛ ᱨᱮᱱ ᱦᱚᱲ ᱞᱟᱹᱜᱤᱫ ᱢᱤᱫᱴᱟᱝ ᱛᱟᱲᱟᱢ ᱰᱟᱦᱟᱨ ᱠᱚ ᱛᱮᱭᱟᱨ ᱦᱚᱴᱚ ᱠᱟᱫᱟ, ᱚᱱᱟ ᱡᱩᱫᱤ ᱢᱤᱫ ᱢᱤᱫ ᱛᱮ ᱨᱟᱹᱯᱩᱫ ᱪᱟᱞᱟᱜ ᱛᱤᱧᱟ, ᱟᱫ ᱪᱟᱞᱟᱜ ᱛᱤᱧᱟ, ᱤᱧ ᱠᱚᱥᱴᱚ ᱵᱟᱹᱧ ᱵᱩᱡᱟ? ᱟᱨ ᱯᱟᱹᱴᱷᱩᱣᱟᱹ ᱜᱟᱶᱛᱟ ᱞᱟᱹᱭ ᱮᱫᱟ, ᱯᱟᱹᱴᱷᱩᱣᱟᱹ ᱜᱟᱶᱛᱟ ᱡᱟᱦᱟᱸ ᱞᱮᱠᱟᱭ ᱵᱩᱡᱽ ᱮᱫᱟ, ᱛᱟᱢᱟᱢ ᱥᱟᱱᱛᱟᱲ ᱡᱟᱹᱛ ᱨᱮᱱ ᱦᱚᱲ ᱱᱚᱝᱠᱟ ᱜᱮ ᱵᱩᱡᱽ ᱮᱫᱟ᱾ ᱟᱵᱚ ᱫᱚ ᱫᱷᱟᱹᱨᱛᱤ ᱫᱚ ᱢᱤᱫᱴᱟᱝ ᱟᱭᱳ ᱥᱚᱢᱟᱱ ᱵᱚᱱ ᱵᱷᱟᱵᱟᱣᱮ ᱠᱟᱱᱟ᱾ ᱩᱱᱤ ᱟᱭᱳ ᱴᱷᱮᱱ ᱠᱷᱚᱱ ᱜᱮ ᱟᱵᱚᱣᱟᱜ ᱥᱤᱠᱠᱷᱟ ᱫᱚ, ᱵᱟᱹᱵᱩ ᱟᱯᱮ ᱪᱮᱫ ᱞᱮᱠᱟ ᱯᱮ ᱛᱟᱦᱮᱱᱟ, ᱚᱠᱟ ᱞᱮᱠᱟ ᱯᱮ ᱟᱹᱱ ᱟᱹᱨᱤ ᱡᱚᱝᱟ, ᱚᱠᱟ ᱫᱚ ᱵᱳᱜᱮ ᱠᱟᱱᱟ, ᱚᱠᱟ ᱫᱚ ᱵᱟᱹᱲᱤᱡ ᱠᱟᱱᱟ᱾ ᱚᱱᱟᱛᱮ ᱱᱚᱜᱼᱚᱭ ᱡᱮᱢᱚᱱ ᱞᱚᱴᱟ ᱫᱟᱜ ᱨᱮᱱᱟᱜ ᱫᱚᱢᱮ ᱪᱚᱨᱪᱟ ᱪᱟᱞᱟᱣ ᱮᱱᱟ, ᱫᱚᱢᱮ ᱵᱷᱤᱰᱤᱭᱳ ᱠᱮᱫᱟ ᱠᱚ, ᱮᱠᱫᱚᱢ ᱛᱟᱵᱚᱲ ᱛᱟᱵᱚᱲ ᱱᱤᱭᱟᱹ ᱢᱟᱱᱮ ᱵᱷᱤᱡᱩᱣᱟᱞ ᱢᱤᱰᱤᱭᱟ ᱡᱟᱦᱟᱸᱭ ᱠᱟᱱᱟ ᱠᱚ, ᱢᱟᱱᱮ ᱴᱤᱵᱷᱤ ᱨᱮ ᱡᱟᱦᱟᱸᱭ ᱠᱚ ᱧᱮᱞᱚᱜ ᱫᱚ, ᱩᱱᱠᱩ ᱢᱤᱰᱤᱭᱟ ᱪᱮᱫ ᱠᱚ ᱪᱤᱠᱟᱹ ᱠᱮᱫᱟ? ᱡᱮ ᱞᱚᱴᱟ ᱫᱟᱜ ᱨᱮᱱᱟᱜ ᱥᱤᱥᱴᱮᱢ ᱠᱚ ᱞᱟᱹᱭ ᱠᱮᱫᱟ ᱡᱮ ᱱᱚᱜᱼᱚ ᱱᱟ ᱠᱟᱱᱟ ᱵᱮᱥ ᱥᱤᱥᱴᱮᱢ᱾ ᱡᱟᱦᱟᱸᱭ ᱞᱚᱴᱟ ᱫᱟᱜ ᱦᱚᱲ ᱠᱟᱱᱟ ᱠᱚ, ᱩᱱᱠᱩ ᱫᱚ ᱢᱩᱠᱷᱳᱥ ᱫᱚ ᱵᱟᱝ ᱦᱚᱨᱚᱜ ᱦᱩᱭᱩᱜ ᱛᱟᱠᱚᱣᱟ᱾ ᱡᱟᱦᱟᱸᱭ ᱞᱚᱴᱟ ᱫᱟᱜ ᱟᱛᱮ ᱠᱚ ᱵᱮᱵᱚᱦᱟᱨ ᱱᱩᱱ ᱫᱤᱱ ᱫᱷᱚᱨᱮ ᱠᱚ ᱠᱚᱨᱟᱣ ᱠᱟᱫᱟ, ᱩᱱᱠᱩ ᱫᱚ ᱟᱹᱱ ᱟᱹᱨᱤ ᱠᱚ ᱵᱟᱰᱟᱭᱟ ᱱᱟᱝ, ᱩᱱᱠᱩ ᱴᱷᱮᱱ ᱫᱚ ᱢᱟᱥᱠ ᱦᱚᱨᱚᱜ ᱨᱮᱱᱟᱜ ᱯᱨᱚᱭᱳᱡᱚᱱᱤᱭᱚᱛᱟ ᱵᱟᱝ ᱦᱩᱭᱩᱜᱼᱟ᱾ ᱩᱱᱠᱩ ᱫᱚ ᱟᱵᱚ ᱡᱮᱢᱚᱱ ᱥᱤᱢ ᱥᱩᱠᱨᱤ ᱡᱚᱛᱚ ᱜᱮ ᱟᱹᱥᱩᱞ ᱨᱮ ᱢᱮᱱᱟᱜ ᱠᱚ ᱛᱟᱵᱚᱱᱟ, ᱮᱵᱚᱝ ᱫᱮᱥᱤ ᱡᱟᱹᱛ ᱠᱟᱱᱟ ᱠᱚ, ᱟᱵᱚ ᱡᱟᱦᱟᱸ ᱞᱮᱠᱟ ᱵᱚᱱ ᱛᱟᱦᱮᱸ ᱠᱟᱱᱟ ᱩᱱ ᱠᱷᱚᱱᱟᱜ ᱟᱵᱚ ᱥᱟᱞᱟᱜ ᱱᱤᱛ ᱦᱟᱹᱵᱤᱡ ᱢᱮᱱᱟᱜ ᱠᱚᱣᱟ᱾ ᱱᱩᱠᱩ ᱫᱚ ᱛᱮᱦᱮᱧ ᱫᱚ ᱵᱟᱵᱚᱱ ᱟᱹᱥᱩᱞ ᱠᱟᱫ ᱠᱚᱣᱟ, ᱦᱟᱱᱮ ᱡᱩᱜᱽ ᱨᱮᱱ ᱠᱟᱱᱟ ᱠᱚ᱾ ᱫᱷᱟᱹᱨᱛᱤ ᱟᱢ ᱞᱟᱹᱜᱤᱫ ᱥᱚᱝᱥᱛᱷᱟᱱ ᱫᱚ ᱡᱚᱛᱚ ᱜᱮ ᱢᱮᱱᱟᱜᱼᱟ᱾ ᱡᱚᱠᱷᱚᱱ ᱫᱚᱢᱮ ᱵᱚᱭᱞᱟᱨ ᱵᱟᱠᱚ ᱛᱟᱦᱮᱸ ᱠᱟᱱᱟ, ᱩᱱᱠᱩ ᱦᱚᱲ ᱫᱚ ᱡᱤᱞ ᱚᱵᱷᱟᱵ ᱛᱮᱠᱚ ᱜᱚᱡ ᱞᱮᱱ ᱛᱟᱦᱮᱱᱟ ᱠᱤ? ᱵᱟᱠᱚ ᱜᱚᱡ ᱟᱠᱟᱱᱟ, ᱦᱮᱸ ᱥᱮ? ᱟᱫᱚ ᱱᱤᱛᱚᱜ ᱫᱚ ᱩᱱᱠᱩ ᱪᱮᱫ ᱠᱚ ᱪᱤᱠᱟᱹ ᱠᱮᱫᱟ? ᱠᱩᱲᱤᱫ ᱟᱨ ᱥᱤᱢ ᱩᱱᱠᱤᱱ ᱢᱤᱫ ᱠᱟᱛᱮ ᱩᱱᱠᱩ ᱢᱤᱫᱴᱟᱝ ᱵᱚᱭᱞᱟᱨ ᱥᱤᱢ ᱠᱚ ᱵᱮᱱᱟᱣ ᱠᱮᱫ ᱠᱚᱣᱟ᱾ ᱟᱫᱚ ᱵᱚᱭᱞᱟᱨ ᱫᱚ ᱱᱤᱛᱚᱜ ᱫᱚ ᱦᱟᱸᱜ ᱫᱚᱢᱮ ᱪᱟᱞᱟᱣ ᱞᱮᱱᱠᱷᱟᱱ ᱜᱮᱢ ᱧᱟᱢ ᱜᱚᱫ ᱠᱟᱜᱼᱟ ᱵᱚᱭᱞᱟᱨ ᱡᱤᱞ᱾ ᱠᱤᱱᱛᱩ ᱵᱚᱭᱞᱟᱨ ᱡᱤᱞ ᱡᱚᱢ ᱠᱟᱛᱮ ᱟᱢᱟᱜ ᱡᱮ ᱵᱮᱰ ᱤᱯᱷᱮᱠᱴ ᱦᱩᱭᱩᱜᱼᱟ, ᱦᱚᱲᱢᱚ ᱨᱮ ᱵᱟᱹᱲᱤᱡ ᱨᱤᱭᱟᱠᱥᱚᱱ ᱦᱩᱭᱩᱜᱼᱟ, ᱚᱱᱟ ᱨᱮᱱᱟᱜ ᱱᱤᱥᱪᱚᱭᱚᱛᱟ ᱫᱚ ᱚᱠᱚᱭ ᱮᱢᱟ? ᱟᱨ ᱦᱩᱭᱩᱜ ᱠᱟᱱᱟ, ᱟᱭᱢᱟ ᱜᱟᱱ ᱨᱳᱜᱽ ᱢᱮᱱᱟᱜᱼᱟ, ᱟᱯᱮ ᱦᱚᱸᱯᱮ ᱵᱟᱰᱟᱭ ᱜᱮᱭᱟ, ᱡᱟᱦᱟᱸ ᱫᱚ ᱵᱚᱭᱞᱟᱨ ᱡᱤᱞ ᱡᱚᱢ ᱠᱟᱛᱮ ᱨᱳᱜᱽ ᱦᱩᱭᱩᱜ ᱠᱟᱱᱟ᱾ ᱟᱫᱚ ᱟᱢ ᱫᱚ ᱤᱧ ᱫᱚ ᱡᱚᱢ ᱨᱮᱱᱟᱜ ᱥᱚᱝᱥᱛᱷᱟᱱ, ᱚᱨᱛᱷᱟᱛ ᱡᱚᱢ ᱫᱚᱢ ᱡᱚᱜᱟᱲᱟᱹᱧ ᱠᱟᱱᱟ, ᱢᱮᱱᱠᱷᱟᱱ ᱚᱱᱟ ᱡᱚᱢ ᱠᱟᱛᱮ ᱤᱧ ᱡᱮᱧ ᱵᱟᱹᱲᱤᱡᱚᱜ ᱠᱟᱱᱟ, ᱚᱱᱟ ᱞᱟᱹᱜᱤᱫ ᱫᱚ ᱪᱮᱫ ᱵᱟᱢ ᱵᱮᱵᱚᱥᱛᱷᱟ ᱫᱟᱲᱮᱭᱟᱹᱧ ᱠᱟᱱᱟ? ᱟᱫᱚ ᱚᱱᱟ ᱫᱚ ᱚᱱᱠᱟᱱ ᱵᱮᱵᱚᱥᱛᱷᱟ ᱚᱸᱰᱮ ᱫᱚ ᱪᱟᱞᱟᱜ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱚᱱᱟ ᱠᱷᱟᱹᱛᱤᱨ ᱜᱮ ᱱᱚᱣᱟ ᱪᱮᱞᱮᱧᱡᱽ ᱛᱟᱭ, ᱥᱟᱱᱛᱟᱲ ᱫᱚ ᱢᱤᱫᱴᱟᱝ ᱱᱮᱥᱚᱱ ᱣᱟᱭᱤᱰ ᱟᱭᱰᱮᱱᱴᱤᱴᱤ ᱠᱚ ᱧᱟᱢ ᱢᱟ᱾ ᱥᱟᱱᱛᱟᱲ ᱫᱚ ᱢᱤᱫᱴᱟᱝ ᱱᱮᱥᱚᱱ ᱣᱟᱭᱤᱰ, ᱚᱱᱟ ᱫᱚᱠᱚ ᱞᱟᱹᱭᱫᱟ ᱢᱤᱫᱴᱟᱝ ᱫᱤᱥᱚᱢ ᱜᱮ ᱦᱩᱭᱩᱜ ᱛᱟᱠᱚ ᱢᱟ, ᱡᱟᱦᱟᱸ ᱫᱤᱥᱚᱢ ᱫᱚ ᱜᱚᱴᱟ ᱫᱩᱱᱤᱭᱟᱹ ᱨᱮᱱ ᱦᱚᱲ ᱠᱚᱭᱚᱜ ᱠᱟᱛᱮ ᱠᱚ ᱞᱟᱹᱭᱟ, "ᱦᱮᱸ, ᱩᱱᱠᱩ ᱞᱮᱠᱟ ᱫᱚᱨᱠᱟᱨ᱾" ᱛᱮᱦᱮᱧ ᱜᱚᱴᱟ ᱫᱤᱥᱚᱢ ᱪᱮᱫ ᱠᱚ ᱞᱟᱹᱭᱫᱟ ᱢᱟᱥᱮ ᱞᱟᱹᱭ ᱯᱮ? ᱜᱚᱴᱟ ᱫᱤᱥᱚᱢ ᱫᱚᱠᱚ ᱞᱟᱹᱭᱫᱟ, ᱵᱷᱟᱨᱚᱛ ᱫᱤᱥᱚᱢ ᱞᱟᱹᱭᱫᱟ, "ᱤᱧ ᱫᱚ ᱟᱢᱮᱨᱤᱠᱟ ᱞᱮᱠᱟᱧ ᱪᱟᱞᱟᱜᱼᱟ", ᱥᱮ ᱯᱟᱠᱤᱥᱛᱟᱱ ᱞᱟᱹᱭᱫᱟ, "ᱤᱧ ᱤᱭᱩᱨᱳᱯ ᱞᱮᱠᱟᱧ ᱪᱟᱞᱟᱜᱼᱟ", ᱟᱨᱚ ᱦᱩᱰᱤᱧ ᱫᱤᱥᱚᱢ ᱞᱟᱹᱭᱫᱟ, "ᱤᱧ ᱫᱚ ᱵᱟᱝ, ᱨᱟᱥᱤᱭᱟ ᱞᱮᱠᱟᱧ ᱪᱟᱞᱟᱜᱼᱟ", ᱦᱮᱸ ᱥᱮ? ᱟᱫᱚ ᱩᱱᱠᱩ ᱪᱮᱫ ᱠᱚ ᱪᱤᱠᱟᱹ ᱠᱟᱫᱟ, ᱚᱱᱟ ᱠᱟᱹᱴᱤᱡ ᱩᱫᱟᱦᱚᱨᱚᱱ ᱤᱧ ᱞᱟᱹᱭ ᱟᱯᱮ ᱠᱟᱱᱟ᱾ ᱩᱱ ᱚᱠᱛᱚ ᱨᱮ, ᱢᱟᱱᱮ, ᱚᱱᱠᱟ 40 ᱫᱚᱥᱚᱠ, ᱢᱤᱫᱴᱟᱝ ᱡᱩᱫᱽᱫᱷᱚ ᱦᱩᱭ ᱞᱮᱱ ᱛᱟᱦᱮᱸ, ᱵᱤᱥᱥᱚ ᱡᱩᱫᱽᱫᱷᱚ ᱠᱚ ᱢᱮᱛᱟᱜᱼᱟ, ᱵᱟᱨᱭᱟ ᱡᱩᱫᱽᱫᱷᱚ ᱦᱩᱭ ᱞᱮᱱ ᱛᱟᱦᱮᱸ, ᱵᱤᱥᱥᱚ ᱡᱩᱫᱽᱫᱷᱚ 1 ᱟᱨ ᱵᱤᱥᱥᱚ ᱡᱩᱫᱽᱫᱷᱚ 2, ᱵᱟᱨᱭᱟ ᱡᱩᱫᱽᱫᱷᱚ ᱦᱩᱭ ᱞᱮᱱ ᱛᱟᱦᱮᱸ᱾ ᱢᱟᱱᱮ, ᱫᱷᱟᱹᱨᱛᱤ ᱨᱮᱱ ᱡᱟᱦᱟᱸ ᱛᱤᱱᱟᱹᱜ ᱫᱤᱥᱚᱢ ᱠᱚ ᱛᱟᱦᱮᱱᱟ, ᱡᱚᱛᱚ ᱫᱤᱥᱚᱢ ᱠᱚ ᱛᱟᱯᱟᱢ ᱮᱱᱟ᱾ ᱞᱟᱹᱭ ᱫᱟᱠᱚ, ᱩᱱ ᱫᱚ ᱫᱚᱢᱮ ᱠᱤᱥᱟᱹᱬ ᱢᱤᱫᱴᱟᱝ ᱥᱚᱦᱚᱨ ᱠᱚ ᱵᱮᱱᱟᱣ ᱨᱟᱠᱟᱵ ᱞᱮᱫ ᱛᱟᱦᱮᱸᱫ, ᱫᱷᱟᱹᱨᱛᱤ ᱨᱮ ᱡᱚᱛᱚ ᱠᱷᱚᱱᱟᱜ ᱠᱤᱥᱟᱹᱬ ᱢᱤᱫᱴᱟᱝ ᱥᱚᱦᱚᱨ ᱠᱚ ᱵᱮᱱᱟᱣ ᱨᱟᱠᱟᱵ ᱞᱮᱫ ᱛᱟᱦᱮᱸᱫ᱾ ᱟᱫᱚ ᱚᱱᱮ ᱚᱱᱟ ᱢᱤᱫ ᱥᱮᱠᱮᱱᱰ ᱟᱨᱠᱤ, ᱱᱚᱣᱟ ᱡᱟᱹᱯᱤᱫ ᱟᱨ ᱵᱮᱸᱜᱮᱫ ᱛᱮ ᱡᱟᱦᱟᱸ ᱥᱚᱢᱚᱭ ᱞᱟᱜᱟᱜᱼᱟ, ᱚᱱᱮ ᱚᱱᱟ ᱡᱟᱹᱯᱤᱫ ᱞᱮᱫᱟᱭ, ᱚᱱᱟ ᱡᱟᱹᱯᱤᱫ ᱠᱷᱚᱱᱟᱜ ᱡᱚᱠᱷᱚᱱ ᱵᱮᱸᱜᱮᱫ ᱮᱫᱟᱭ, ᱞᱟᱹᱭᱫᱟ, "ᱚᱱᱟ ᱫᱤᱥᱚᱢ ᱫᱚ ᱵᱟᱹᱱᱩᱜᱼᱟ᱾" ᱢᱤᱫᱴᱟᱝ ᱵᱚᱢ ᱠᱚ ᱛᱮᱭᱟᱨ ᱞᱮᱫ ᱛᱟᱦᱮᱸᱫ, ᱟᱵᱚ ᱡᱮᱢᱚᱱ ᱪᱚᱠᱞᱮᱴ ᱵᱚᱢ, ᱛᱟᱣᱟ ᱯᱷᱚᱴᱠᱟ, ᱚᱱᱟ ᱵᱚᱱ ᱵᱟᱰᱟᱭᱟ ᱥᱮ? ᱚᱱᱠᱟᱱᱟᱜ ᱜᱮ ᱢᱤᱫᱴᱟᱝ ᱵᱚᱢ ᱠᱚ ᱵᱮᱱᱟᱣ ᱞᱮᱫᱟ, ᱡᱮ ᱚᱱᱮ ᱚᱱᱟ ᱵᱚᱢ ᱚᱸᱰᱮ ᱠᱚ ᱜᱤᱰᱤ ᱞᱮᱫ ᱛᱟᱦᱮᱱᱟ᱾ ᱜᱤᱰᱤ ᱛᱮᱜᱮ ᱡᱟᱹᱯᱤᱫ ᱠᱟᱛᱮ ᱠᱚᱭᱚᱜ ᱠᱮᱫᱟ, ᱚᱱᱟ ᱫᱤᱥᱚᱢ ᱫᱚᱭᱟ ᱵᱟᱹᱱᱩᱜ ᱫᱚ ᱟᱨᱠᱤ᱾ ᱜᱚᱞᱯᱚ ᱞᱮᱠᱟ ᱯᱮ ᱵᱩᱡᱟ, ᱱᱚᱣᱟ ᱫᱚ ᱥᱟᱹᱨᱤ ᱠᱟᱛᱷᱟ ᱠᱟᱱᱟ᱾ ᱢᱟᱹᱭ ᱵᱟᱹᱵᱩ ᱛᱟᱠᱚ ᱥᱠᱩᱞ ᱠᱚᱞᱮᱡᱽ ᱨᱮ ᱚᱱᱟ ᱠᱚ ᱯᱟᱲᱦᱟᱜ ᱠᱟᱱᱟ, ᱚᱱᱟ ᱫᱚᱠᱚ ᱢᱮᱛᱟᱜ ᱠᱟᱱᱟ ᱯᱚᱨᱚᱢᱟᱱᱩ ᱵᱳᱢᱟ᱾ ᱩᱱᱠᱩ ᱚᱱᱟ ᱪᱤᱠᱟᱹ ᱛᱮᱠᱚ ᱵᱮᱱᱟᱣ ᱠᱮᱫᱟ? ᱛᱮᱦᱮᱧ ᱡᱟᱦᱟᱸ ᱜᱚᱴᱟ ᱵᱤᱥᱥᱚ ᱨᱮᱱ ᱦᱚᱲ, ᱡᱟᱦᱟᱸ ᱟᱵᱚ ᱵᱚᱱ ᱞᱟᱹᱭᱫᱟ, "ᱵᱟᱝ, ᱟᱵᱚ ᱫᱚ ᱟᱢᱮᱨᱤᱠᱟ ᱞᱮᱠᱟ ᱩᱱᱱᱚᱛᱤ ᱦᱩᱭᱩᱜ ᱛᱟᱵᱚᱱᱟ, ᱵᱟᱝ, ᱡᱟᱯᱟᱱ, ᱦᱤᱨᱳᱥᱤᱢᱟ, ᱱᱟᱜᱟᱥᱟᱠᱤ ᱞᱮᱠᱟ ᱤᱧ ᱩᱱᱱᱚᱛᱤ ᱦᱩᱭᱩᱜ ᱛᱤᱧᱟ", ᱟᱫᱚ ᱩᱱᱠᱩ ᱫᱚ ᱫᱚᱢᱮ ᱠᱚ ᱩᱱᱱᱚᱛᱤ ᱟᱠᱟᱫᱟ᱾ ᱤᱧ ᱱᱚᱰᱮ ᱢᱮᱱᱟᱧᱟ ᱛᱚ, ᱱᱚᱰᱮ ᱠᱷᱚᱱᱟᱜ ᱡᱩᱫᱤ ᱢᱤᱫᱴᱟᱝ ᱥᱩᱭᱤᱪ ᱮᱢ ᱫᱟᱵᱟᱣᱟ, ᱟᱞᱮ ᱥᱤᱞᱫᱟᱹ ᱨᱮ ᱤᱧᱟᱹᱜ ᱚᱲᱟᱜ ᱫᱷᱚᱝᱥᱚᱜᱼᱟ, ᱚᱱᱠᱟᱱᱟᱜ ᱢᱮᱥᱤᱱ ᱦᱚᱸᱠᱚ ᱵᱮᱱᱟᱣ ᱟᱠᱟᱫᱟ᱾ ᱟᱫᱚ ᱚᱠᱚᱭ ᱫᱷᱚᱝᱥᱚ ᱞᱟᱹᱜᱤᱫ, ᱢᱟ ᱞᱟᱹᱭ ᱛᱟᱵᱚᱱ ᱯᱮ? ᱤᱧ ᱟᱢ ᱞᱮᱠᱟᱱ ᱢᱟᱱᱣᱟ ᱫᱷᱚᱝᱥᱚ ᱞᱟᱹᱜᱤᱫ ᱜᱮᱛᱚ᱾ ᱤᱧᱟᱹᱜ ᱚᱲᱟᱜ ᱫᱩᱣᱟᱹᱨ, ᱤᱧᱟᱹᱜ ᱫᱷᱚᱱ ᱥᱚᱢᱯᱚᱫ ᱚᱸᱰᱮ ᱡᱟᱦᱟᱸ ᱢᱮᱱᱟᱜᱼᱟ, ᱚᱱᱟ ᱫᱷᱚᱝᱥᱚ ᱞᱟᱹᱜᱤᱫ ᱜᱮᱛᱚ᱾ ᱟᱫᱚ ᱡᱟᱦᱟᱸ ᱯᱨᱟᱠᱨᱤᱛᱤᱠ ᱥᱚᱢᱯᱚᱫ ᱠᱟᱱᱟ, ᱫᱩᱱᱤᱭᱟᱹ ᱨᱮ ᱠᱷᱚᱱᱟᱜ ᱜᱮ ᱡᱟᱦᱟᱸ ᱛᱮᱭᱟᱨ ᱨᱟᱠᱟᱵ ᱟᱠᱟᱱᱟ, ᱚᱱᱟ ᱫᱷᱚᱝᱥᱚ ᱠᱟᱛᱮᱫ ᱟᱢ ᱫᱚ ᱪᱤᱞᱤ ᱥᱮ ᱟᱢᱟᱜ ᱫᱷᱚᱝᱥᱚ ᱵᱟᱹᱱᱩᱜᱼᱟ? ᱤᱧ ᱡᱩᱫᱤ ᱱᱚᱰᱮ ᱠᱷᱚᱱᱟᱜ ᱤᱧ, ᱟᱯᱮ ᱢᱚᱴᱟᱢᱩᱴᱤ ᱱᱚᱰᱮ ᱠᱷᱚᱱᱟᱜ ᱯᱮ ᱢᱚᱱᱮᱭᱮᱫᱟ ᱢᱚᱦᱮᱱᱫᱨᱚ ᱵᱟᱹᱵᱩ ᱚᱲᱟᱜ ᱵᱚᱱ ᱚᱴᱟᱝ ᱛᱟᱭᱟ ᱛᱮᱦᱮᱧ ᱫᱚ ᱱᱚᱰᱮ ᱠᱷᱚᱱᱟᱜ, ᱟᱫᱚ ᱤᱧ ᱞᱟᱹᱭᱫᱟ ᱴᱷᱤᱠ ᱜᱮᱭᱟ, ᱤᱧᱟᱹᱜ ᱚᱲᱟᱜ ᱯᱮ ᱚᱴᱟᱝ ᱠᱮᱫ ᱛᱟᱵᱚᱱᱟ, ᱤᱧ ᱫᱩᱧ ᱪᱟᱵᱟᱭᱮᱱᱟ᱾ ᱟᱪᱪᱷᱟ, ᱟᱯᱮ ᱠᱤ ᱢᱟᱱᱮ ᱡᱟᱭᱡᱩᱜᱽ ᱡᱤᱭᱟᱹᱲ ᱯᱮ ᱛᱟᱦᱮᱱᱟ? ᱟᱯᱮ ᱫᱚ ᱵᱟᱠᱚ ᱚᱴᱟᱝ ᱯᱮ ᱨᱮᱦᱚᱸ ᱯᱮ ᱚᱴᱟᱝᱚᱜᱼᱟ᱾ ᱦᱚᱭ ᱡᱤᱣᱤ ᱦᱟᱥᱟ ᱦᱚᱲᱢᱚ, ᱯᱨᱚᱠᱨᱤᱛᱤ ᱨᱮᱱᱟᱜ ᱡᱟᱦᱟᱸ ᱨᱩᱞ ᱠᱟᱱᱟ, ᱫᱷᱟᱹᱨᱛᱤ ᱨᱮᱱᱟᱜ ᱡᱟᱦᱟᱸ ᱨᱩᱞᱥ ᱠᱟᱱᱟ, ᱚᱱᱟ ᱥᱤᱥᱴᱮᱢ ᱛᱮᱜᱮ ᱟᱯᱮ ᱫᱚᱯᱮ ᱪᱟᱵᱟᱜᱼᱟ᱾ ᱚᱸᱰᱮ ᱫᱚ ᱢᱚᱦᱮᱱᱫᱨᱚ ᱵᱟᱹᱵᱩᱣᱟᱜ ᱯᱟᱞᱴᱟ ᱨᱮᱱᱟᱜ ᱵᱟᱭ ᱫᱚᱨᱠᱟᱨᱚᱜᱼᱟ᱾ ᱦᱮᱸ, ᱤᱧ ᱫᱚ ᱛᱮᱦᱮᱧ ᱪᱟᱵᱟᱭᱮᱱᱟ, ᱟᱢ ᱫᱚᱢ ᱪᱟᱵᱟᱜᱼᱟ ᱢᱤᱫ ᱫᱤᱱ ᱯᱨᱚᱠᱨᱤᱛᱤ ᱨᱮᱱᱟᱜ ᱨᱩᱞ ᱛᱮ, ᱫᱷᱟᱹᱨᱛᱤ ᱨᱮᱱᱟᱜ ᱟᱹᱱ ᱟᱹᱨᱤ ᱛᱮ᱾ ᱟᱹᱪᱩᱨᱮᱫ ᱠᱚᱣᱟᱭ ᱫᱩᱱᱤᱭᱟᱹ, ᱢᱮᱱᱟᱭᱟ ᱩᱱᱤ ᱫᱚ᱾ ᱢᱟᱱᱮ ᱥᱟᱱᱛᱟᱲ ᱴᱷᱮᱱ ᱟᱨᱠᱤ, ᱱᱚᱜᱼᱚᱭ ᱡᱮ ᱥᱟᱱᱛᱟᱲ ᱞᱟᱹᱭᱛᱮ ᱡᱟᱦᱟᱸ ᱱᱮᱜᱮᱴᱤᱵᱷ ᱦᱚᱲ ᱛᱮᱭᱟᱨᱚᱜ ᱠᱟᱱ ᱛᱟᱠᱚ ᱫᱚ, ᱵᱤᱫᱮᱥᱤ ᱠᱚ, ᱮᱴᱟᱜ ᱡᱟᱹᱛ ᱠᱚ, ᱩᱱᱠᱩ ᱡᱮᱠᱚ ᱞᱟᱹᱭᱮᱫ ᱫᱚ ᱡᱮ ᱟᱯᱮ ᱥᱟᱱᱛᱟᱲ ᱫᱚ ᱪᱮᱫ ᱦᱚᱸ ᱵᱟᱯᱮ ᱵᱟᱲᱟᱭᱟ, ᱮᱭ ᱟᱯᱮ ᱥᱟᱱᱛᱟᱲᱟᱜ ᱪᱮᱫ ᱢᱮᱱᱟᱜ ᱛᱟᱯᱮᱭᱟ? ᱱᱚᱜᱼᱚ ᱱᱚᱣᱟ ᱞᱟᱹᱭᱛᱮ, ᱱᱚᱜᱼᱚ ᱱᱚᱣᱟ ᱟᱸᱡᱚᱢ ᱛᱮ ᱟᱯᱮ ᱫᱚ, ᱤᱧ ᱞᱟᱹᱭᱟ ᱟᱨᱠᱤ, ᱥᱟᱱᱛᱟᱲ ᱫᱚ ᱢᱤᱫᱴᱟᱝ ᱦᱚᱸ ᱢᱚᱱᱮ ᱠᱚᱥᱴᱚ ᱫᱚ ᱟᱞᱚᱵᱚᱱ ᱵᱩᱡᱽ ᱢᱟ᱾ ᱪᱮᱫᱟᱜ ᱵᱟᱝ ᱵᱩᱡᱽ ᱫᱚᱨᱠᱟᱨ ᱠᱟᱱᱟ? ᱠᱟᱨᱚᱱ ᱚᱱᱟ ᱫᱚ ᱵᱤᱜᱽᱜᱟᱱ ᱵᱷᱤᱛᱛᱤᱠ ᱡᱩᱠᱛᱤᱵᱟᱫ ᱚᱱᱟᱨᱮ ᱢᱮᱱᱟᱜᱼᱟ᱾ ᱱᱚᱜᱼᱚ ᱱᱟ ᱡᱮᱢᱚᱱ ᱢᱤᱫᱴᱟᱝ ᱵᱮᱱᱟ ᱪᱟᱯᱲᱟ ᱟᱛᱳ, ᱟᱛᱳ ᱠᱟᱱᱟ ᱱᱚᱣᱟ ᱫᱚ, ᱟᱛᱳ, ᱦᱮᱸᱥᱮ, ᱵᱮᱱᱟ ᱪᱟᱯᱲᱟ ᱟᱛᱳ, ᱦᱮᱸᱥᱮ, ᱵᱮᱱᱟ ᱪᱟᱯᱲᱟ ᱟᱛᱳ ᱫᱚ ᱫᱤᱠᱩ ᱛᱮᱠᱚ ᱞᱟᱹᱭᱫᱟ ᱜᱨᱟᱢ, ᱦᱮᱸᱥᱮ, ᱟᱛᱳ ᱢᱟᱱᱮ ᱜᱨᱟᱢ ᱛᱚ, ᱦᱮᱸ, ᱟᱛᱳ ᱢᱟᱱᱮ ᱜᱨᱟᱢ, ᱴᱷᱤᱠ ᱟᱪᱷᱮ᱾ ᱟᱨ ᱜᱨᱟᱢ ᱢᱟᱱᱮ, ᱜᱨᱟᱢ ᱫᱚ ᱢᱤᱫ ᱥᱮᱫ ᱛᱮ, ᱢᱟᱱᱮ ᱵᱤᱜᱽᱜᱟᱱᱤ ᱠᱚ ᱵᱷᱟᱥᱟ ᱛᱮᱫᱚ ᱚᱱᱟ ᱜᱨᱟᱢ ᱫᱚ ᱮᱠᱚᱠ ᱦᱚᱸᱠᱚ ᱞᱟᱹᱭᱫᱟ᱾ ᱦᱮᱸ, ᱮᱠᱚᱠ ᱦᱟᱸᱜ ᱤᱧ ᱠᱟᱹᱴᱤᱡ ᱤᱧ ᱞᱟᱹᱭ ᱵᱩᱡᱷᱟᱹᱣ ᱟᱯᱮ ᱠᱟᱱᱟ᱾ ᱱᱚᱣᱟ ᱮᱠᱚᱠ ᱫᱚ ᱮᱠ ᱠᱷᱚᱱᱟᱜ ᱦᱮᱡ ᱟᱠᱟᱱᱟ᱾ ᱦᱮᱸ, ᱟᱨ ᱱᱚᱣᱟ ᱮᱠᱚᱠ ᱨᱮᱱᱟᱜ ᱤᱝᱨᱮᱡᱤ ᱫᱚ ᱦᱩᱭᱩᱜ ᱠᱟᱱᱟ ᱤᱭᱩᱱᱤᱴ᱾ ᱦᱮᱸ, ᱤᱝᱨᱮᱡᱤ ᱛᱮ ᱤᱭᱩᱱᱤᱴ ᱠᱚ ᱢᱮᱛᱟᱜ ᱠᱟᱱᱟ, ᱢᱤᱫᱩ᱾ ᱦᱮᱸ, ᱱᱚᱜᱼᱚ ᱱᱟ ᱮᱠ ᱢᱟᱱᱮ ᱢᱤᱫ, ᱮᱠ ᱢᱟᱱᱮ ᱢᱤᱫ, ᱦᱮᱸ ᱥᱮ? ᱮᱠ ᱢᱟᱱᱮ ᱮᱠ, ᱮᱠ ᱢᱟᱱᱮ ᱢᱤᱫ᱾ ᱦᱮᱸ, ᱟᱨ ᱱᱚᱜᱼᱚ ᱱᱟ ᱮᱠᱚᱠ ᱢᱟᱱᱮ ᱢᱤᱫᱚᱜ᱾ ᱵᱩᱡᱷᱟᱹᱣ ᱮᱱᱟ ᱥᱮ ᱵᱟᱝ? ᱦᱚᱸᱜᱼᱚ ᱱᱟ ᱡᱟᱦᱟᱸ, ᱦᱚᱸᱜᱼᱚ ᱱᱟ ᱮᱠᱚᱠ ᱡᱟᱦᱟᱸ ᱠᱚ ᱞᱟᱹᱭ ᱮᱫᱟ, ᱱᱩᱠᱩ ᱵᱤᱜᱽᱜᱟᱱᱤ ᱠᱚ ᱞᱟᱹᱭ, ᱵᱤᱜᱽᱜᱟᱱ ᱠᱚᱠᱚ ᱞᱟᱹᱞᱟᱹᱭ ᱠᱟᱱᱟ ᱟᱨᱠᱤ᱾ ᱵᱤᱜᱽᱜᱟᱱ ᱫᱚ ᱵᱟᱛᱟᱣ ᱞᱟᱜᱟᱣ ᱟᱵᱚᱱ ᱜᱮᱭᱟ, ᱦᱮᱸ ᱥᱮ ᱵᱟᱝ? ᱵᱤᱜᱽᱜᱟᱱᱤ ᱢᱤᱫᱴᱟᱝ ᱵᱟᱥ ᱡᱟᱦᱟᱸᱭ ᱛᱮᱭᱟᱨ ᱟᱠᱟᱫᱟ, ᱨᱟᱢᱜᱚᱲ ᱨᱮ ᱡᱩᱫᱤᱢ ᱫᱮᱡᱚᱜᱼᱟ, ᱩᱱᱤ ᱟᱢ ᱫᱚᱭ ᱡᱷᱟᱲᱜᱨᱟᱢ ᱤᱫᱤ ᱢᱮᱭᱟ, ᱱᱚᱣᱟ ᱫᱚ ᱱᱤᱥᱪᱤᱛ ᱠᱟᱱᱟ᱾ ᱮᱠᱥᱤᱰᱮᱱᱴᱟᱞᱤ ᱚᱱᱟ ᱫᱚ ᱦᱩᱭ ᱫᱟᱲᱮᱭᱟᱜ ᱜᱮᱭᱟ, ᱦᱚᱭᱛᱳ ᱜᱟᱹᱰᱤ ᱠᱷᱟᱨᱟᱯ ᱮᱱᱟ, ᱚᱱᱟ ᱫᱚ ᱟᱞᱟᱫᱟ ᱵᱤᱥᱚᱭ᱾ ᱢᱮᱱᱠᱷᱟᱱ ᱱᱚᱣᱟ ᱫᱚ ᱱᱤᱥᱪᱤᱛ ᱠᱟᱱᱟ ᱡᱮ ᱱᱚᱰᱮ ᱠᱷᱚᱱᱟᱜ ᱟᱢ ᱦᱟᱸᱰᱮ ᱡᱷᱟᱲᱜᱨᱟᱢᱮ ᱯᱳᱸᱣᱪᱷᱟᱣ ᱫᱟᱲᱮᱭᱟᱢᱟ᱾ ᱱᱚᱣᱟ ᱫᱚ ᱵᱤᱜᱽᱜᱟᱱᱮ ᱯᱟᱹᱛᱭᱟᱹᱣ ᱦᱚᱪᱚ ᱟᱠᱟᱫ ᱵᱚᱱᱟ, ᱦᱮᱸ ᱥᱮ? ᱛᱚ ᱚᱱᱟ ᱫᱚ ᱮᱠᱚᱠ ᱠᱚ ᱞᱟᱹᱭᱫᱟ, ᱮᱠᱚᱠ᱾ ᱮᱠᱚᱠ ᱫᱚ ᱪᱮᱫ ᱠᱷᱚᱱᱟᱜ ᱦᱮᱡ ᱟᱠᱟᱱᱟ? ᱮᱠ ᱠᱷᱚᱱᱟᱜ ᱦᱮᱡ ᱟᱠᱟᱱᱟ᱾ ᱮᱠ ᱫᱚ ᱪᱮᱫ ᱠᱚ ᱞᱟᱹᱭᱫᱟ? ᱤᱭᱩᱱᱤᱴ ᱠᱟᱱᱟ᱾ ᱤᱭᱩᱱᱤᱴ ᱫᱚ ᱟᱨᱦᱚᱸ ᱪᱮᱫ ᱠᱚ ᱞᱟᱹᱭᱫᱟ? ᱤᱭᱩᱱᱤᱴ ᱫᱚ ᱢᱤᱫ ᱠᱟᱱᱟ, ᱴᱷᱤᱠ ᱟᱪᱷᱮ, ᱟᱨ ᱢᱤᱫᱚᱜ ᱠᱟᱱᱟ᱾ ᱟᱞᱮ ᱵᱤᱵᱷᱤᱱᱱᱚ ᱡᱟᱭᱜᱟ ᱨᱮ ᱤᱭᱩᱱᱤᱴ ᱞᱮ ᱵᱮᱨᱮᱫ ᱮᱫᱟ, ᱦᱮᱸ ᱥᱮ? ᱨᱟᱢᱜᱚᱲ ᱤᱭᱩᱱᱤᱴ ᱱᱚᱰᱮ ᱢᱮᱱᱟᱜᱼᱟ, ᱵᱤᱱᱯᱩᱨ, ᱢᱟᱱᱮ ᱵᱤᱱᱯᱩᱨ 1 ᱵᱞᱚᱠ ᱤᱭᱩᱱᱤᱴ ᱱᱚᱰᱮ ᱢᱮᱱᱟᱜᱼᱟ᱾ ᱤᱭᱩᱱᱤᱴ ᱫᱚ ᱢᱤᱫᱴᱟᱝ ᱢᱤᱫᱚᱜ ᱨᱮᱱᱟᱜ ᱡᱟᱭᱜᱟ ᱠᱟᱱᱟ, ᱜᱨᱟᱢ ᱫᱚ ᱢᱤᱫᱴᱟᱝ ᱮᱠᱚᱠ ᱠᱟᱱᱟ, ᱚᱨᱛᱷᱟᱛ ᱱᱚᱣᱟ ᱫᱚ ᱟᱛᱳ ᱢᱤᱫᱴᱟᱝ ᱮᱠᱚᱠ ᱠᱟᱱᱟ᱾ ᱪᱮᱫ ᱠᱟᱱᱟ? ᱱᱚᱣᱟ ᱫᱚ ᱢᱤᱫᱚᱜ ᱨᱮᱱᱟᱜ ᱢᱤᱫᱴᱟᱝ ᱡᱟᱭᱜᱟ ᱠᱟᱱᱟ ᱚᱱᱟ ᱟᱛᱳ ᱫᱚ᱾ ᱪᱮᱫ ᱞᱮᱠᱟ ᱠᱟᱛᱮ ᱠᱚ ᱢᱤᱫᱚᱜ ᱠᱟᱱᱟ? ᱱᱚᱣᱟ ᱫᱚ ᱢᱤᱫᱴᱟᱝ ᱩᱫᱟᱦᱚᱨᱚᱱ ᱥᱚᱨᱩᱯ ᱟᱯᱮ ᱵᱩᱡᱷᱟᱹᱣ ᱞᱟᱹᱜᱤᱫ ᱤᱧᱤᱧ ᱢᱤᱫᱴᱟᱝ ᱤᱭᱟᱹᱧ ᱩᱫᱩᱜ ᱠᱮᱫᱟ ᱟᱨᱠᱤ, ᱩᱫᱟᱦᱚᱨᱚᱱᱤᱧ ᱫᱮᱠᱷᱟᱣ ᱠᱮᱫᱟ᱾ ᱛᱚ ᱚᱱᱟ ᱟᱛᱳ ᱟᱯᱮ ᱚᱠᱟ ᱞᱮᱠᱟ ᱠᱟᱛᱮ ᱯᱮ ᱵᱩᱡᱟ? ᱱᱚᱜᱼᱚᱭ ᱱᱚᱰᱮ ᱟᱛᱳᱧ ᱚᱞ ᱟᱠᱟᱫ ᱫᱚ, ᱦᱮᱸ, ᱱᱚᱜᱼᱚ ᱱᱟ ᱟᱛᱳ ᱨᱮ ᱡᱟᱦᱮᱨ ᱵᱩᱰᱷᱤ ᱯᱟᱹᱣᱲᱤ ᱫᱚᱲᱚᱢ ᱞᱮᱫᱟᱭ, ᱛᱟᱭ ᱛᱚ? ᱦᱮᱸ ᱥᱮ? ᱟᱛᱳ ᱫᱚ ᱢᱤᱫᱴᱟᱝ ᱛᱮᱸᱜᱮᱱ ᱠᱟᱛᱮ ᱠᱚ ᱵᱮᱱᱟᱣᱟ, ᱦᱮᱸ ᱥᱮ? ᱟᱛᱳ ᱫᱚ ᱛᱮᱸᱜᱮᱱ ᱠᱟᱛᱮ ᱠᱚ ᱵᱮᱱᱟᱣ ᱨᱟᱠᱟᱵ ᱟᱠᱟᱫᱟ᱾ ᱚᱱᱟ ᱟᱛᱳ ᱨᱮ ᱪᱮᱫ ᱪᱮᱫ ᱟᱵᱚ ᱵᱚ ᱧᱮᱞᱟ? ᱚᱱᱟ ᱟᱛᱳ ᱨᱮ ᱟᱵᱚ ᱵᱚ ᱧᱮᱞᱟ ᱡᱚᱛᱚ ᱠᱷᱚᱱᱟᱜ ᱡᱟᱦᱟᱸ ᱟᱥᱚᱞ ᱡᱤᱱᱤᱥ, ᱚᱱᱟ ᱫᱚ ᱡᱟᱦᱮᱨ ᱟᱵᱚ ᱵᱚ ᱧᱮᱞᱟ, ᱦᱮᱸ ᱥᱮ ᱵᱟᱝ? ᱡᱟᱦᱮᱨ ᱢᱮᱱᱟᱜ ᱛᱟᱵᱚᱱᱟ ᱯᱨᱚᱛᱛᱮᱠᱴᱤ ᱟᱛᱳ ᱨᱮ, ᱡᱟᱦᱮᱨ ᱪᱷᱟᱲᱟ ᱟᱛᱳ ᱵᱟᱝ ᱦᱩᱭᱩᱜᱼᱟ, ᱦᱮᱸ ᱥᱮ? ᱡᱟᱦᱮᱨ ᱵᱚᱸᱜᱟ ᱥᱟᱱᱛᱟᱲ ᱠᱟᱱᱟ ᱵᱚᱱ ᱡᱮᱦᱮᱛᱩ, ᱚᱱᱟ ᱟᱛᱳ ᱨᱮ ᱡᱟᱦᱮᱨ ᱢᱮᱱᱟᱜᱼᱟ, ᱡᱟᱱᱛᱷᱟᱲ ᱢᱮᱱᱟᱜᱼᱟ, ᱫᱷᱚᱨᱚᱢ ᱟᱠᱷᱲᱟ ᱢᱮᱱᱟᱜᱼᱟ, ᱫᱚᱵᱟᱴᱤ ᱢᱮᱱᱟᱜᱼᱟ, ᱡᱷᱚᱛᱚ ᱜᱮ ᱢᱮᱱᱟᱜᱼᱟ᱾ ᱛᱚ ᱡᱷᱚᱛᱚ, ᱟᱫᱚ ᱚᱱᱟ ᱫᱚ ᱡᱷᱚᱛᱚ ᱜᱮ ᱪᱮᱫ ᱠᱟᱱᱟ? ᱚᱱᱟ ᱡᱟᱦᱮᱨ ᱵᱚᱸᱜᱟ ᱥᱟᱱᱛᱟᱲ ᱢᱚᱫᱽᱫᱷᱮ ᱨᱮ ᱠᱤᱱᱛᱩ ᱢᱮᱱᱟᱜᱼᱟ᱾ ᱡᱟᱦᱮᱨ ᱵᱚᱸᱜᱟ ᱥᱟᱱᱛᱟᱲᱮᱢ ᱞᱟᱹᱭ ᱞᱮᱠᱷᱟᱱ ᱜᱮ ᱚᱱᱟ ᱯᱚᱨᱤᱪᱚᱭ ᱠᱚᱫᱚ ᱟᱡ ᱟᱡᱛᱮ ᱧᱟᱢᱚᱜᱼᱟ᱾ ᱚᱱᱟ ᱟᱛᱳ ᱨᱮ ᱪᱮᱫ ᱡᱟᱦᱮᱨ, ᱚᱱᱟ ᱡᱟᱦᱮᱨ ᱵᱮᱥ ᱠᱟᱛᱮ ᱜᱮ ᱚᱠᱚᱭ ᱢᱮᱱᱟᱜ ᱠᱚᱣᱟ? ᱚᱸᱰᱮ ᱢᱚᱬᱮ ᱦᱚᱲ ᱢᱮᱱᱟᱜ ᱠᱚᱣᱟ, ᱢᱚᱬᱮ ᱦᱚᱲ ᱢᱮᱱᱟᱜ ᱠᱚᱣᱟ, ᱦᱮᱸ ᱥᱮ ᱵᱟᱝ? ᱢᱟᱱᱮ ᱟᱯᱮ ᱡᱟᱦᱟᱸᱭ ᱯᱮ ᱦᱮᱡ ᱟᱠᱟᱱᱟ, ᱟᱯᱮ ᱫᱚ ᱡᱚᱛᱚ ᱢᱚᱬᱮ ᱦᱚᱲ ᱠᱟᱱᱟ ᱯᱮ᱾ ᱟᱨ ᱢᱤᱫᱴᱟᱝ ᱪᱤᱞᱤ ᱠᱟᱱᱟ ᱠᱚ ᱢᱚᱬᱮ ᱦᱚᱲ ᱫᱚ? ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ᱾ ᱢᱚᱬᱮ ᱦᱚᱲ, ᱮᱠ, ᱫᱩᱭ, ᱛᱤᱱ, ᱪᱟᱨ, ᱯᱟᱸᱪ, ᱢᱤᱫ, ᱵᱟᱨ, ᱯᱮ, ᱯᱩᱱ, ᱢᱚᱬᱮ᱾ ᱛᱟᱦᱞᱮ ᱱᱩᱠᱩ ᱫᱚ ᱢᱚᱬᱮ ᱦᱚᱲ᱾ ᱩᱱᱠᱩ ᱢᱚᱬᱮ ᱦᱚᱲ, ᱩᱱᱠᱩ ᱡᱟᱦᱟᱸᱭ ᱢᱚᱬᱮ ᱦᱚᱲᱤᱧ ᱞᱟᱹᱭ ᱠᱮᱫ ᱠᱚᱣᱟ, ᱫᱟᱞ ᱟᱠᱟᱫᱤᱧᱟ ᱛᱚ ᱛᱮᱦᱮᱧ ᱫᱚ, ᱦᱟᱯᱮ ᱛᱮᱦᱮᱧ ᱫᱚ ᱢᱚᱬᱮ ᱦᱚᱲ ᱞᱟᱝ ᱡᱟᱣᱨᱟ ᱠᱟᱱᱟ᱾ ᱩᱱᱤ ᱢᱤᱫ ᱦᱚᱲ ᱞᱟᱝ ᱡᱟᱣᱨᱟᱢ ᱠᱟᱱᱟ, ᱚᱱᱟ ᱞᱟᱹᱭᱟ ᱠᱤ? ᱥᱮ ᱢᱟᱹᱡᱷᱤ ᱦᱟᱲᱟᱢᱤᱧ ᱡᱟᱣᱨᱟᱢ ᱠᱟᱱᱟ, ᱚᱱᱠᱟ ᱵᱟᱭ ᱞᱟᱹᱭᱟ᱾ ᱢᱚᱬᱮ ᱦᱚᱲ ᱞᱟᱝ ᱡᱟᱣᱨᱟᱢᱟ᱾ ᱩᱱᱠᱩ ᱢᱚᱬᱮ ᱦᱚᱲ, ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱡᱮᱢᱚᱱ ᱢᱚᱬᱮ ᱦᱚᱲ ᱠᱟᱱᱟ ᱠᱚ, ᱟᱛᱳ ᱨᱮᱱ ᱡᱷᱚᱛᱚ ᱦᱚᱲ ᱦᱚᱸ ᱢᱚᱬᱮ ᱦᱚᱲ ᱠᱟᱱᱟ ᱠᱚ᱾ ᱴᱷᱤᱠ ᱟᱪᱷᱮ? ᱱᱚᱜᱼᱚ ᱱᱚᱣᱟ ᱟᱫᱚ ᱠᱚ, ᱱᱚᱜᱼᱚ ᱱᱟ ᱟᱯᱮ ᱡᱟᱦᱟᱸ ᱯᱮ ᱵᱤᱪᱟᱹᱨᱟ, ᱢᱚᱱᱮ ᱠᱟᱜ ᱯᱮ ᱟᱛᱳ ᱨᱮ ᱡᱟᱦᱟᱸ ᱵᱚᱱ ᱵᱤᱪᱟᱹᱨ ᱮᱫᱟ, ᱟᱫᱚ ᱨᱟᱢᱜᱚᱲ ᱯᱷᱟᱸᱲᱤ ᱨᱮᱱ ᱟᱭᱥᱤ ᱦᱮᱡ ᱠᱟᱛᱮ, "এই মাঝি বাবা, এটা কিন্তু আপনি ঠিক করছেন না, একটা লোককে আপনারা জরিমানা করে দিলেন, এটা কি ঠিক? গ্রামে বিচার করছেন।" এগুলো সব কোর্টে যাবে, আমাদেরকে ইনফর্ম করবেন। গ্রামে যে কাণ্ড হচ্ছে সব জানাবেন, এটা ঠিক হচ্ছে না, ICMM ᱢᱮᱛᱟᱢᱟ᱾ ᱴᱷᱤᱠ ᱟᱪᱷᱮ? ᱟᱨ ᱟᱡ ᱫᱚ ᱴᱟᱠᱟ ᱮᱢ ᱠᱟᱛᱮ ᱦᱟᱱᱛᱮ ᱠᱷᱚᱱᱟᱜ ᱱᱟᱛᱮ, ᱱᱟᱛᱮ ᱠᱷᱚᱱᱟᱜ ᱦᱟᱱᱛᱮ᱾ ᱟᱨ ᱵᱟᱠᱷᱟᱱ ᱠᱳᱨᱴ ᱡᱩᱫᱤ ᱤᱫᱤᱭᱟᱭ, "ᱮᱭ ᱴᱟᱠᱟ ᱫᱮ, ᱱᱟᱦᱞᱮ ᱛᱳᱢᱟদেরকে ᱡᱮᱞᱮ ᱰᱷᱩᱠᱟᱭ ᱫᱮᱵᱚ", ᱩᱠᱤᱞᱮ ᱞᱟᱹᱭᱟ ᱢᱟᱢᱟ᱾ ᱦᱮᱸ, ᱟᱨ ᱚᱸᱰᱮ ᱡᱚᱡᱽ ᱮ ᱫᱩᱲᱩᱵ ᱠᱚᱜ ᱛᱮ ᱵᱟᱨ ᱦᱚᱲᱮ ᱤᱭᱟᱹ ᱠᱟᱠᱤᱱᱟ, ᱫᱚᱦᱚ ᱠᱟᱠᱤᱱᱟ, ᱩᱱᱤ ᱵᱟᱨ ᱦᱚᱲ ᱠᱤᱱ ᱞᱟᱹᱭᱟ, ᱟᱫᱚ ᱮᱴᱟᱜ ᱦᱚᱲ ᱫᱚ ᱞᱟᱹᱭ ᱵᱟᱢ ᱧᱟᱢᱟ᱾ ᱟᱯᱮ ᱡᱮ ᱡᱚᱛᱚ ᱦᱚᱲ ᱛᱮ ᱩᱱᱤ ᱵᱟᱹᱵᱩ ᱜᱤᱫᱽᱨᱟᱹ ᱢᱮᱨᱚᱢᱮ ᱠᱩᱢᱵᱽᱲᱩ ᱠᱟᱫᱮᱭᱟ, ᱚᱱᱟ ᱯᱮ ᱞᱟᱹᱭ ᱠᱮᱭᱟ ᱱᱚᱰᱮ ᱫᱚ, ᱚᱸᱰᱮ ᱫᱚ ᱵᱟᱝ ᱜᱟᱱᱚᱜᱼᱟ, ᱵᱟᱨ ᱦᱚᱲ ᱠᱤᱱ ᱵᱚᱞᱚᱱᱟ᱾ ᱟᱯᱮ ᱡᱩᱫᱤ ᱯᱮ ᱞᱟᱹᱭᱟ, "ᱮᱭ, ᱟᱢᱨᱟ ᱥᱚᱵᱟᱭ ᱰᱷᱩᱠᱵᱚ", ᱳᱭ ᱦᱚᱵᱮ ᱠᱟᱱᱟᱭ ᱟᱨᱠᱤ᱾ ᱚᱱᱮ ᱚᱱᱠᱟᱱ ᱢᱤᱫᱴᱟᱝ ᱵᱮᱯᱟᱨ ᱢᱮᱱᱟᱜᱼᱟ, ᱚᱱᱟ ᱚᱱᱠᱟᱱ ᱵᱮᱵᱚᱥᱛᱷᱟ ᱠᱟᱱᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱪᱟᱞᱟᱜ ᱠᱟᱱᱟ, ᱵᱟᱥ ᱟᱞᱮ ᱫᱚ ᱥᱮᱸᱜᱮᱞ ᱢᱟᱹᱡᱷᱤ ᱞᱮ ᱵᱮᱱᱟᱣ ᱠᱚᱣᱟ᱾ ᱡᱮ ᱡᱟᱨᱟᱜ ᱥᱚᱝᱜᱚᱴᱷᱚᱱ ᱨᱮᱱᱟᱜ ᱱᱤᱛᱤ, ᱟᱫᱚᱨᱥᱚ, ᱞᱚᱠᱠᱷᱚ ᱦᱩᱭ ᱫᱟᱲᱮᱭᱟᱜ ᱜᱮᱭᱟ, ᱟᱠᱚ ᱚᱠᱟ ᱞᱮᱠᱟ ᱠᱟᱛᱮ ᱠᱚ ᱠᱟᱹᱢᱤ ᱫᱟ, ᱠᱟᱹᱢᱤ ᱫᱟᱲᱮᱭᱟᱜ ᱜᱮᱭᱟ ᱠᱚ᱾ ᱯᱟᱹᱴᱷᱩᱣᱟᱹ ᱜᱟᱶᱛᱟᱭ ᱞᱟᱹᱭᱟ, ᱥᱟᱱᱛᱟᱲ ᱡᱟᱹᱛ ᱨᱮᱱ ᱦᱚᱲᱟᱜ ᱛᱤ ᱛᱮ ᱵᱮᱱᱟᱣ ᱨᱟᱠᱟᱵ ᱡᱮ ᱠᱳᱱᱳ ᱥᱚᱝᱜᱚᱴᱷᱚᱱ ᱥᱟᱞᱟᱜ ᱯᱟᱹᱴᱷᱩᱣᱟᱹ ᱜᱟᱶᱛᱟ ᱫᱚ ᱠᱷᱟᱹᱯᱟᱹᱨᱤ ᱫᱚ ᱵᱟᱹᱱᱩᱜ ᱛᱟᱭᱟ᱾ ᱢᱮᱱᱠᱷᱟᱱ ᱯᱟᱹᱴᱷᱩᱣᱟᱹ ᱜᱟᱶᱛᱟ ᱫᱚ ᱥᱟᱱᱛᱟᱲ ᱡᱟᱹᱛ ᱤᱫᱤ ᱠᱟᱛᱮ ᱵᱷᱩᱞ ᱵᱷᱟᱞ ᱨᱚᱲ, ᱵᱷᱩᱞ ᱵᱷᱟᱞ ᱵᱩᱡᱷᱟᱹᱣ, ᱵᱷᱩᱞ ᱵᱷᱟᱞ ᱠᱟᱹᱢᱤ, ᱥᱮ ᱥᱟᱱᱛᱟᱲ ᱡᱟᱹᱛᱟᱜ ᱟᱹᱱ ᱟᱹᱨᱤ ᱨᱮᱱᱟᱜ ᱵᱤᱨᱩᱫᱽᱫᱷᱟᱪᱚᱨᱚᱱ ᱡᱩᱫᱤ ᱡᱟᱦᱟᱸᱭ ᱠᱚᱨᱟᱣᱟᱭ, ᱯᱟᱹᱴᱷᱩᱣᱟᱹ ᱜᱟᱶᱛᱟ ᱫᱚ ᱚᱸᱰᱮ ᱫᱚ ᱨᱚᱲ ᱜᱮᱭᱟ᱾ ᱟᱫᱚ ᱯᱟᱹᱴᱷᱩᱣᱟᱹ ᱜᱟᱶᱛᱟ ᱪᱟᱦᱮ ᱟᱢ ᱵᱟᱹᱲᱤᱡ ᱮᱢ ᱢᱮᱱ ᱠᱮᱫᱮ ᱟᱨ ᱡᱟᱦᱟᱸᱢ ᱢᱮᱱ ᱠᱮᱫᱟ, ᱟᱢ ᱡᱩᱫᱤ ᱵᱟᱹᱲᱤᱡ ᱮᱢ ᱞᱟᱹᱭ ᱠᱮᱫᱟ, ᱚᱱᱟ ᱫᱚᱞᱮ ᱞᱟᱹᱭᱟ᱾ ᱟᱢ ᱡᱩᱫᱤᱢ ᱞᱟᱹᱭᱟ, "ᱢᱟᱹᱡᱷᱤ ᱦᱟᱲᱟᱢ ᱫᱚ ᱵᱟᱠᱚ ᱡᱩᱛᱟ, ᱥᱟᱱᱛᱟᱲᱟᱜ ᱟᱛᱳ ᱵᱟᱝ ᱡᱩᱛᱟ, ᱥᱟᱱᱛᱟᱲᱟᱜ ᱵᱟᱯᱞᱟ ᱵᱟᱝ ᱵᱷᱟᱜᱮ ᱛᱟᱠᱚᱣᱟ, ᱥᱟᱱᱛᱟᱲᱟᱜ ᱵᱤᱪᱟᱹᱨ ᱵᱟᱝ ᱵᱷᱟᱜᱮ ᱛᱟᱞᱮᱭᱟ", ᱚᱱᱟ ᱵᱟᱞᱮ ᱵᱟᱛᱟᱣᱟ ᱟᱞᱮ ᱫᱚ᱾ ᱵᱷᱩᱞ ᱡᱤᱱᱤᱥ ᱡᱩᱫᱤᱢ ᱞᱟᱹᱭ ᱩᱫᱩᱜ ᱫᱟᱲᱮᱭᱟᱜᱼᱟ, ᱠᱟᱹᱴᱩᱵ ᱫᱮᱠᱷᱟᱣ ᱠᱟᱛᱮ, ᱚᱱᱟ ᱫᱚ ᱟᱞᱮ ᱞᱮ ᱵᱟᱛᱟᱣᱟ᱾ ᱢᱮᱱᱠᱷᱟᱱ ᱢᱤᱫᱴᱟᱝ ᱵᱮᱥ ᱱᱩᱱᱟᱹᱜ ᱪᱮᱦᱨᱟ ᱟᱹᱨᱤ ᱪᱮᱛᱟᱱ ᱨᱮ ᱢᱤᱫᱴᱟᱝ ᱚᱯᱚᱯᱨᱚᱪᱟᱨ ᱫᱚ ᱯᱟᱹᱴᱷᱩᱣᱟᱹ ᱜᱟᱶᱛᱟ ᱫᱚ ᱵᱟᱭ ᱠᱚᱭᱚᱜ ᱯᱟᱨᱚᱢ ᱜᱚᱫ ᱠᱟᱜᱼᱟ᱾ ᱱᱤᱛᱚᱜ ᱠᱚᱭᱚᱜ ᱯᱟᱨᱚᱢ ᱨᱚᱲᱮ ᱟᱨᱟᱢᱵᱚ ᱠᱟᱫᱟ ᱯᱟᱹᱴᱷᱩᱣᱟᱹ ᱜᱟᱶᱛᱟ᱾ ᱟᱹᱰᱤ ᱦᱚᱲ ᱠᱚ ᱞᱟᱹᱭ ᱫᱟ, "ᱮᱭ ᱵᱟᱹᱵᱩ, ᱱᱚᱣᱟ ᱫᱚ ᱚᱠᱟ ᱞᱮᱠᱟ ᱯᱮ ᱨᱚᱲ ᱠᱟᱱᱟ?" ᱟᱫᱚᱢ ᱵᱟᱹᱲᱤᱡ ᱮᱫᱟ, ᱟᱢᱮᱢ ᱵᱟᱹᱲᱤᱡ ᱮᱫᱟ, ᱟᱢᱟᱜ ᱵᱟᱹᱲᱤᱡ ᱛᱮ ᱥᱟᱱᱛᱟᱲ ᱥᱟᱶᱛᱟ ᱵᱟᱹᱲᱤᱡᱚᱜ ᱠᱟᱱᱟ᱾ ᱚᱱᱟ ᱞᱟᱹᱜᱤᱫ ᱫᱚ ᱤᱧ ᱫᱚ ᱨᱚᱲᱟᱹᱧ, ᱨᱚᱲ ᱞᱟᱜᱟᱣᱤᱧᱟ᱾ ᱟᱫᱚ ᱱᱩᱠᱩ ᱡᱮᱢᱚᱱ ᱱᱩᱠᱩ ᱢᱚᱬᱮ ᱦᱚᱲ, ᱟᱫᱚᱧ ᱞᱟᱹᱭ ᱟᱯᱮ ᱠᱟᱱᱟ ᱱᱩᱠᱩ ᱱᱩᱠᱩ ᱠᱚ ᱚᱠᱚᱭ ᱠᱟᱱᱟ ᱢᱚᱬᱮ ᱦᱚᱲ ᱟᱨᱠᱤ᱾ ᱢᱚᱬᱮ ᱦᱚᱲ ᱫᱚ ᱚᱠᱚᱭ ᱠᱟᱱᱟ ᱠᱚ ᱟᱨ ᱢᱚᱬᱮ ᱥᱤᱥᱴᱮᱢ ᱜᱮ ᱵᱟᱝ ᱪᱮᱫ ᱠᱟᱱᱟ? ᱱᱚᱣᱟ ᱥᱤᱥᱴᱮᱢ ᱫᱚ ᱚᱠᱟ ᱠᱷᱚᱱᱟᱜ ᱜᱮ ᱵᱟᱝ ᱦᱮᱡ ᱮᱱᱟ᱾ ᱟᱯᱮ ᱯᱮ ᱟᱸᱡᱚᱢ ᱟᱠᱟᱫᱟ, ᱱᱚᱰᱮ ᱟᱹᱰᱤ ᱜᱟᱱ ᱢᱟᱱᱮ ᱯᱩᱨᱩᱫᱷᱩᱞ ᱦᱚᱲ ᱠᱚ ᱢᱮᱱᱟᱜ ᱠᱚᱣᱟ, ᱡᱮ ᱢᱟᱹᱱᱢᱤ ᱫᱚ ᱪᱮᱫ ᱞᱮᱠᱟ ᱠᱟᱛᱮ ᱠᱚ ᱛᱮᱭᱟᱨ ᱞᱮᱱ ᱛᱟᱦᱮᱸᱫ, ᱡᱮ ᱢᱟᱹᱱᱢᱤ ᱦᱚᱲᱢᱚ ᱫᱚ ᱢᱚᱬᱮ ᱜᱚᱴᱟᱝ ᱥᱩᱫᱟᱹ ᱛᱮ ᱛᱮᱭᱟᱨ ᱛᱟᱦᱮᱸ ᱠᱟᱱᱟ᱾ ᱡᱮ ᱢᱚᱬᱮ ᱜᱚᱴᱟᱝ ᱥᱩᱫᱟᱹ ᱛᱮ ᱢᱟᱹᱱᱢᱤ ᱦᱚᱲᱢᱚ ᱫᱚ ᱛᱮᱭᱟᱨ ᱢᱮᱱᱟᱜᱼᱟ᱾ ᱱᱚᱜᱼᱚᱭ ᱡᱮ ᱥᱟᱨᱤᱨᱤᱠ ᱡᱟᱦᱟᱸ ᱜᱚᱴᱷᱚᱱ ᱠᱟᱱᱟ, ᱚᱱᱟ ᱫᱚ ᱢᱚᱬᱮ ᱜᱚᱴᱟᱝ ᱥᱩᱫᱟᱹ ᱠᱚ ᱞᱟᱹᱭᱟ, ᱫᱟᱜ, ᱦᱚᱭ, ᱦᱟᱥᱟ, ᱥᱮᱨᱢᱟ, ᱥᱮᱸᱜᱮᱞ, ᱱᱚᱣᱟ ᱠᱚᱛᱮ ᱠᱤᱱᱛᱩ ᱢᱟᱹᱱᱢᱤ ᱱᱚᱣᱟ ᱥᱚᱨᱤᱨ ᱫᱚ ᱜᱚᱴᱷᱚᱱ ᱞᱮᱱ ᱛᱟᱦᱮᱸᱫ᱾ ᱟᱨ ᱪᱮᱫ ᱢᱮᱱᱟᱜᱼᱟ? ᱚᱱᱟ ᱫᱚ ᱢᱚᱬᱮ ᱜᱚᱴᱟᱝ ᱤᱧ ᱞᱟᱹᱭ ᱠᱮᱫᱟ ᱚᱱᱟ ᱠᱚ᱾ ᱟᱨ ᱪᱮᱫ ᱢᱮᱱᱟᱜᱼᱟ? ᱟᱯᱮ ᱧᱮᱞ ᱯᱮ, ᱢᱤᱫᱴᱟᱝ ᱢᱟᱹᱱᱢᱤ ᱫᱚ ᱢᱚᱬᱮ ᱜᱚᱴᱟᱝ ᱡᱤᱱᱤᱥ ᱟᱛᱮ ᱜᱮ ᱠᱤᱱᱛᱩᱭ ᱠᱚᱢᱯᱞᱤᱴᱚᱜᱼᱟ᱾ ᱢᱮᱫ, ᱢᱩ, ᱢᱚᱪᱟ, ᱦᱟᱨᱛᱟ, ᱦᱮᱸᱥᱮ, ᱟᱞᱟᱝ, ᱱᱚᱣᱟ ᱠᱚ ᱛᱟᱦᱮᱸ, ᱞᱩᱛᱩᱨ, ᱱᱚᱣᱟ ᱠᱚ ᱛᱟᱦᱮᱸ ᱞᱮᱱ ᱛᱟᱭ ᱠᱷᱟᱱ ᱜᱮ ᱠᱤᱱᱛᱩ ᱩᱱᱤ ᱠᱚᱢᱯᱞᱤᱴ ᱠᱚ ᱢᱮᱛᱟᱭᱟ, ᱟᱨ ᱵᱟᱠᱷᱟᱱ ᱩᱱᱤ ᱫᱚ ᱪᱮᱫ ᱠᱚ ᱢᱮᱛᱟᱭᱟ? ᱦᱮᱱᱰᱤᱠᱮᱯ ᱠᱚ ᱢᱮᱛᱟᱭᱟ, ᱦᱮᱸᱥᱮ᱾ ᱚᱱᱟ ᱠᱷᱟᱹᱛᱤᱨ ᱥᱟᱨᱴᱤᱯᱷᱤᱠᱮᱴ ᱦᱚᱸ ᱩᱱᱤ ᱜᱤᱫᱽᱨᱟᱹᱭ ᱧᱟᱢᱟ᱾ ᱤᱧᱟᱹᱜ ᱡᱩᱫᱤ ᱢᱮᱫ ᱵᱟᱝ ᱛᱟᱦᱮᱱ ᱛᱤᱧᱟ, ᱟᱫᱚ ᱟᱯᱮ ᱫᱚ ᱪᱮᱫ ᱯᱮ ᱢᱮᱛᱟᱹᱧᱟ? ᱦᱮᱱᱰᱤᱠᱮᱯ ᱜᱮᱭᱟᱭ᱾ ᱦᱮᱸ, ᱠᱟᱬᱟ ᱫᱚᱯᱮ ᱞᱟᱹᱭ ᱜᱮ ᱨᱮᱦᱚᱸ, ᱠᱤᱱᱛᱩ ᱮᱠᱪᱩᱭᱮᱞᱤ ᱫᱚ ᱤᱝᱨᱮᱡᱤ ᱛᱮ ᱡᱩᱫᱤ ᱠᱚ ᱞᱟᱹᱭᱟ, ᱩᱱᱤ ᱫᱚ ᱦᱮᱱᱰᱤᱠᱮᱯ ᱠᱟᱱᱟᱭ᱾ ᱟᱫᱚ ᱚᱱᱠᱟ ᱜᱮ, ᱢᱟᱱᱮ, ᱚᱱᱮ ᱚᱱᱟ ᱢᱚᱬᱮ ᱜᱚᱴᱟᱝ ᱨᱮᱱᱟᱜ ᱡᱩᱫᱤ ᱢᱤᱫᱴᱟᱝ ᱦᱚᱸ ᱵᱟᱝ ᱛᱟᱦᱮᱱ ᱛᱟᱢᱟ, ᱟᱢ ᱫᱚ ᱦᱮᱱᱰᱤᱠᱮᱯ ᱢᱮᱱᱛᱮᱢ ᱵᱟᱪᱷᱟᱜᱼᱟ, ᱠᱚᱢᱯᱞᱤᱴ ᱢᱟᱹᱱᱢᱤ ᱫᱚ ᱵᱟᱠᱚ ᱢᱮᱛᱟᱢᱟ᱾ ᱛᱟᱦᱞᱮ ᱢᱤᱫᱴᱟᱝ ᱢᱟᱹᱱᱢᱤ ᱠᱚᱢᱯᱞᱤᱴ ᱞᱟᱹᱭᱛᱮ ᱪᱮᱫ ᱪᱮᱫ ᱫᱚᱨᱠᱟᱨᱚᱜ ᱠᱟᱱᱟ? ᱢᱚᱬᱮ ᱜᱚᱴᱟᱝ ᱡᱤᱱᱤᱥ ᱫᱚᱨᱠᱟᱨᱚᱜ ᱠᱟᱱᱟ᱾ ᱪᱚᱠᱠᱷᱩ, ᱠᱚᱨᱱᱚ, ᱱᱟᱥᱤᱠᱟ, ᱵᱟᱝᱞᱟᱛᱮ ᱡᱟᱦᱟᱸ ᱠᱚ ᱞᱟᱹᱭᱫᱟ, ᱡᱤᱦᱵᱟ, ᱛᱚᱠ, ᱦᱮᱸᱥᱮ? ᱟᱨ ᱟᱵᱚ ᱢᱟᱵᱚᱱ ᱵᱟᱲᱟᱭ ᱟᱠᱟᱫ ᱜᱮ ᱡᱮ ᱢᱚᱬᱮ ᱜᱚᱴᱟᱝ ᱮᱞᱤᱢᱮᱱᱴ, ᱢᱟᱱᱮ ᱢᱚᱬᱮ ᱜᱚᱴᱟᱝ ᱥᱩᱫᱷᱟᱹ ᱛᱮ ᱢᱟᱹᱱᱢᱤ ᱦᱚᱲᱢᱚ ᱛᱮᱭᱟᱨ ᱢᱮᱱᱟᱜ ᱛᱟᱢᱟ᱾ ᱚᱱᱟ ᱛᱮᱜᱮ ᱟᱢᱟᱜ ᱦᱚᱲᱢᱚ ᱫᱚ ᱦᱚᱭ ᱡᱤᱣᱤ ᱦᱟᱥᱟ ᱦᱚᱲᱢᱚ ᱨᱮ ᱢᱮᱥᱟᱜᱼᱟ ᱢᱤᱫ ᱫᱤᱱ ᱦᱤᱞᱳᱜ᱾ ᱚᱱᱟ ᱠᱷᱚᱱᱟᱜ ᱜᱮ ᱟᱢ ᱛᱮᱭᱟᱨ ᱦᱮᱡ ᱟᱠᱟᱱᱟᱢ᱾ ᱚᱱᱟ ᱨᱮᱱᱟᱜ ᱡᱟᱦᱟᱸ ᱠᱚ ᱞᱟᱹᱭᱫᱟ ᱢᱚᱬᱮ ᱜᱚᱴᱟᱝ ᱥᱩᱫᱷᱟᱹ ᱫᱚ, ᱡᱮᱢᱚᱱ ᱥᱚᱦᱚᱡ ᱛᱮ ᱡᱩᱫᱤ ᱡᱟᱦᱟᱸᱭ ᱵᱩᱡᱷᱟᱹᱣᱟ, ᱚᱞᱚᱜ ᱯᱟᱲᱦᱟᱣ ᱜᱤᱫᱽᱨᱟᱹ ᱫᱚᱠᱚ ᱵᱩᱡᱷᱟᱹᱣ ᱜᱚᱫ ᱠᱟᱜᱼᱟ ᱡᱮ ᱯᱚᱧᱪᱚᱵᱷᱳᱣᱛᱤᱠ ᱩᱯᱟᱫᱟᱱ ᱠᱚ ᱢᱮᱱᱟ᱾ ᱯᱚᱧᱪᱚᱵᱷᱳᱣᱛᱤᱠ ᱩᱯᱟᱫᱟᱱ ᱡᱟᱦᱟᱸ ᱠᱟᱱᱟ, ᱚᱱᱮ ᱚᱱᱟᱜᱮ ᱥᱩᱫᱷᱟᱹ ᱠᱟᱱᱟ᱾ ᱟᱵᱚᱨᱮᱱ ᱦᱚᱲ ᱫᱚ ᱠᱤᱱᱛᱩ ᱯᱚᱧᱪᱚᱵᱷᱳᱣᱛᱤᱠ ᱩᱯᱟᱫᱟᱱ ᱠᱚ ᱵᱟᱲᱟᱭ ᱞᱮᱫ ᱛᱟᱦᱮᱸᱫ, ᱱᱚᱝᱠᱟ ᱫᱚ ᱵᱟᱝ, ᱩᱱᱠᱩ ᱫᱚᱠᱚ ᱵᱟᱲᱟᱭ ᱛᱟᱦᱮᱸᱫ ᱥᱩᱫᱷᱟᱹ ᱨᱮᱱᱟᱜ ᱠᱟᱛᱷᱟ᱾ ᱥᱩᱫᱷᱟᱹ ᱠᱷᱚᱱ ᱜᱮ ᱵᱷᱳᱣᱛᱤᱠ ᱩᱯᱟᱫᱟᱱ ᱫᱚ ᱦᱮᱡ ᱟᱠᱟᱱᱟ᱾ ᱥᱩᱫᱷᱟᱹ ᱜᱮ ᱯᱚᱨᱮᱛᱮ ᱵᱷᱳᱣᱛᱤᱠ ᱩᱯᱟᱫᱟᱱ ᱨᱮ ᱯᱚᱨᱤᱱᱚᱛᱚ ᱟᱠᱟᱱᱟ᱾ ᱦᱚᱲ ᱚᱱᱠᱟ ᱠᱟᱛᱮ ᱠᱚ ᱵᱮᱠᱠᱷᱟ ᱟᱠᱟᱫᱟ᱾ ᱴᱷᱤᱠ ᱚᱱᱮ ᱚᱱᱟ ᱢᱚᱬᱮ ᱜᱚᱴᱟᱝ ᱡᱤᱱᱤᱥ, ᱚᱱᱮ ᱚᱸᱰᱮ ᱠᱷᱚᱱᱟᱜ ᱜᱮ ᱢᱟᱹᱡᱷᱤ ᱟᱹᱨᱤ ᱥᱮ ᱚᱱᱮ ᱚᱸᱰᱮ ᱠᱷᱚᱱᱟᱜ ᱜᱮ ᱢᱟᱹᱡᱷᱤ ᱢᱚᱬᱮ ᱦᱚᱲ ᱠᱚᱣᱟᱜ ᱠᱟᱛᱷᱟ, ᱚᱱᱮ ᱚᱸᱰᱮ ᱜᱮ 10 ᱥᱮᱨᱢᱟ, 12 ᱥᱮᱨᱢᱟ ᱟᱪᱟᱨ ᱵᱤᱪᱟᱹᱨ ᱞᱮᱫᱟ ᱠᱚ ᱦᱚᱲ, ᱡᱮ ᱟᱛᱳ ᱨᱮ ᱠᱟᱴᱷᱟᱢᱳ ᱵᱚᱱ ᱛᱮᱭᱟᱨ ᱫᱚ ᱚᱠᱟ ᱞᱮᱠᱟ ᱠᱟᱛᱮ ᱵᱚᱱ ᱛᱮᱭᱟᱨᱟ᱾ ᱩᱱᱠᱩ ᱠᱚ ᱧᱮᱞ ᱮᱫᱟ ᱢᱤᱫᱴᱟᱝ ᱦᱚᱲ ᱱᱚᱜᱼᱚ ᱱᱟ ᱢᱚᱬᱮ ᱜᱚᱴᱟᱝ ᱡᱤᱱᱤᱥ ᱛᱮᱜᱮ ᱴᱷᱤᱠᱚᱜ ᱠᱟᱱ ᱫᱚ, ᱛᱟᱦᱞᱮ ᱢᱚᱬᱮ ᱜᱚᱴᱟᱝ ᱡᱤᱱᱤᱥ ᱱᱚᱰᱮ ᱵᱚᱱ ᱫᱚᱦᱚ ᱞᱮᱠᱚ ᱠᱷᱟᱱ ᱜᱮᱛᱚ ᱜᱟᱱᱚᱜᱼᱟ᱾ ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ᱾ ᱯᱮ ᱴᱤᱠᱟᱹ ᱥᱤᱸᱫᱩᱨ ᱠᱷᱚᱱᱟᱜ ᱚᱱᱟ ᱨᱮᱱᱟᱜ ᱥᱤᱨᱡᱚᱱ ᱫᱚ, ᱚᱨᱛᱷᱟᱛ ᱯᱮᱭᱟ ᱛᱚᱛᱛᱚ ᱠᱷᱚᱱᱟᱜ, ᱛᱨᱤ ᱛᱚᱛᱛᱚ ᱠᱷᱚᱱᱟᱜ ᱚᱱᱮ ᱚᱱᱟ ᱢᱚᱬᱮ ᱜᱚᱴᱟᱝ ᱡᱟᱦᱟᱸ ᱵᱷᱳᱣᱛᱤᱠ ᱡᱤᱱᱤᱥ ᱛᱮᱭᱟᱨ ᱞᱮᱱ ᱛᱟᱦᱮᱱᱟ, ᱚᱱᱟ ᱫᱚ ᱵᱤᱜᱽᱜᱟᱱ ᱜᱮᱠᱚ ᱞᱟᱹᱭᱫᱟ, ᱚᱞᱚᱜ ᱯᱟᱲᱦᱟᱣ ᱜᱤᱫᱽᱨᱟᱹ ᱫᱚᱠᱚ ᱵᱩᱡᱽ ᱜᱚᱫ ᱠᱟᱜᱼᱟ᱾ ᱡᱟᱦᱟᱸᱭ ᱯᱷᱤᱡᱤᱠᱥ ᱠᱚ ᱯᱟᱲᱦᱟᱣ ᱟᱠᱟᱫ, ᱩᱱᱠᱩ ᱜᱤᱫᱽᱨᱟᱹ ᱠᱚ ᱵᱩᱡᱽ ᱜᱚᱫ ᱠᱟᱜᱼᱟ ᱡᱮ ᱫᱟᱫᱟ ᱥᱮ ᱜᱚᱢᱠᱮ ᱥᱮ ᱵᱚᱭᱦᱟ ᱪᱮᱫ ᱮ ᱨᱚᱲ ᱠᱟᱱᱟ ᱟᱨᱠᱤ᱾ ᱚᱸᱰᱮ ᱱᱚᱜᱼᱚ ᱱᱟ, ᱚᱸᱰᱮ ᱠᱚ ᱞᱟᱹᱭᱫᱟ, ᱱᱚᱜᱼᱚ ᱱᱟ ᱡᱮ ᱯᱮ ᱴᱤᱠᱟᱹ ᱥᱤᱸᱫᱩᱨ ᱠᱟᱱᱟ ᱥᱮ ᱡᱟᱦᱟᱸ, ᱚᱱᱟ ᱯᱮ ᱴᱤᱠᱟᱹ ᱥᱤᱸᱫᱩᱨ ᱠᱷᱚᱱᱟᱜ ᱜᱮ ᱱᱚᱜᱼᱚ ᱱᱚᱣᱟ ᱫᱚ ᱛᱮᱭᱟᱨ ᱞᱮᱱ ᱛᱟᱦᱮᱸᱫ᱾ ᱵᱤᱥᱥᱚ ᱨᱮ ᱢᱮᱱᱟᱜᱼᱟ, ᱜᱚᱴᱟ ᱫᱩᱱᱤᱭᱟᱹ ᱨᱮᱱ ᱵᱤᱜᱽᱜᱟᱱᱤ ᱠᱚ ᱱᱚᱣᱟ ᱠᱚ ᱞᱟᱹᱭᱫᱟ, ᱵᱟᱛᱟᱣ ᱮᱫᱟ ᱠᱚ ᱟᱨᱠᱤ, ᱟᱨ ᱠᱚ ᱦᱟᱛᱟᱣ ᱮᱫᱟ ᱟᱨᱠᱤ᱾ ᱚᱠᱚᱭ ᱴᱷᱮᱱᱟᱜ ᱠᱟᱛᱷᱟ ᱠᱟᱱᱟ? ᱟᱵᱚ ᱴᱷᱮᱱᱟᱜ ᱠᱟᱛᱷᱟ ᱠᱟᱱᱟ᱾ ᱧᱮᱞ ᱯᱮ, ᱢᱟᱱᱮ ᱱᱩᱱᱟᱹᱜ ᱫᱚ ᱵᱟᱵᱚᱱ ᱟᱞᱳᱪᱚᱱᱟᱭ ᱛᱟᱦᱮᱸᱫ ᱥᱮ᱾ ᱟᱢᱨᱮᱱ ᱦᱟᱯᱲᱟᱢ ᱠᱚ ᱱᱚᱜᱼᱚᱭ ᱡᱮ ᱠᱚ ᱢᱮᱱ, "ᱵᱟᱹᱵᱩ, ᱟᱯᱮ ᱫᱚ ᱱᱚᱣᱟ ᱠᱚ ᱠᱚᱨᱟᱣ ᱯᱮ", ᱟᱵᱚ ᱚᱱᱟ ᱞᱟᱹᱜᱤᱫ ᱫᱚ ᱚᱞ ᱛᱚᱞ ᱯᱩᱛᱷᱤ ᱦᱚᱸ ᱵᱟᱠᱚ ᱵᱮᱱᱟᱣ ᱟᱠᱟᱫ ᱵᱚᱱᱟ, ᱪᱮᱫ ᱦᱚᱸ ᱵᱟᱝ᱾ ᱟᱯᱮ ᱠᱚ ᱞᱟᱹᱭ ᱠᱟᱫᱟ ᱠᱟᱨᱟᱢᱚᱜ ᱯᱮ, ᱵᱟᱦᱟᱜ ᱯᱮ, ᱢᱟᱜ ᱢᱚᱬᱮᱜ ᱯᱮ, ᱦᱮᱸ ᱥᱮ ᱵᱟᱝ? ᱞᱟᱹᱭ ᱦᱚᱴᱚ ᱠᱟᱫᱟ᱾ ᱪᱮᱫ ᱞᱮᱠᱟ ᱠᱚ ᱞᱟᱹᱭ ᱠᱮᱫᱟ ᱚᱱᱠᱟ ᱵᱚ ᱠᱟᱹᱢᱤ ᱠᱟᱱᱟ᱾ ᱟᱵᱚ ᱫᱚᱵᱚᱱ ᱵᱟᱛᱟᱣ ᱟᱠᱟᱫ ᱛᱮ ᱟᱨ ᱵᱚᱱ ᱦᱟᱛᱟᱣ ᱟᱠᱟᱫ ᱛᱮ ᱚᱱᱟ ᱱᱤᱛ ᱦᱟᱹᱵᱤᱡ ᱠᱤᱱᱛᱩ ᱱᱚᱜᱼᱚ ᱱᱟ ᱥᱟᱶᱛᱟ ᱨᱮᱱᱟᱜ ᱠᱟᱛᱷᱟ ᱟᱞᱮ ᱞᱮᱠᱟᱱ ᱠᱚᱲᱟ ᱠᱩᱲᱤ ᱜᱤᱫᱽᱨᱟᱹ ᱠᱚ ᱡᱟᱦᱟᱸ ᱥᱠᱩᱞ ᱠᱚᱞᱮᱡᱽ ᱨᱮ ᱦᱟᱸᱰᱮ ᱡᱟᱦᱟᱸ ᱠᱚ ᱯᱟᱲᱦᱟᱣᱮᱫ ᱫᱚ, ᱚᱱᱟ ᱠᱚ ᱧᱮᱞ ᱵᱟᱲᱟ ᱠᱟᱛᱮ ᱠᱚ ᱧᱮᱞ ᱮᱫᱟ ᱱᱚᱣᱟ ᱠᱚᱢᱟ ᱡᱷᱚᱛᱚ ᱟᱞᱮ ᱚᱲᱟᱜ ᱨᱮ ᱢᱮᱱᱟᱜ ᱫᱚ᱾ ᱚᱸᱰᱮ ᱠᱷᱚᱱᱟᱜ ᱨᱩᱣᱟᱹᱲ ᱦᱮᱡ ᱠᱟᱛᱮ, ᱠᱳᱞᱠᱟᱛᱟ ᱠᱷᱚᱱᱟᱜ ᱨᱩᱣᱟᱹᱲ ᱦᱮᱡ ᱠᱟᱛᱮ ᱟᱞᱮ ᱡᱚᱠᱷᱚᱱ ᱞᱮ ᱧᱮᱞ ᱮᱫᱟ, ᱱᱚᱣᱟ ᱠᱚᱫᱚ ᱵᱤᱨᱟᱴ ᱢᱟᱨᱟᱝ ᱢᱤᱫᱴᱟᱝ ᱛᱚᱛᱛᱚ ᱠᱟᱱᱟ, ᱩᱱ ᱞᱮ ᱵᱩᱡᱽ ᱮᱫᱟ ᱛᱚ, ᱡᱟᱦᱟᱸ ᱫᱚ ᱟᱵᱚ ᱱᱩᱱᱟᱹᱜ ᱠᱟᱛᱮ ᱫᱚ ᱵᱟᱵᱚᱱ ᱵᱮᱠᱷᱟᱣ ᱟᱠᱟᱫᱟ, ᱵᱩᱡᱷᱟᱹᱣ ᱨᱮᱱᱟᱜ ᱵᱟᱵᱚᱱ ᱪᱮᱥᱴᱟ ᱟᱠᱟᱫᱟ᱾ ᱢᱟᱱᱮ ᱢᱮᱱᱟᱜᱼᱟ, ᱟᱵᱚ ᱫᱚ ᱢᱤᱫᱴᱟᱝ ᱡᱤᱱᱤᱥ ᱵᱚᱱ ᱠᱚᱨᱟᱣ ᱟᱠᱟᱫᱟ, ᱪᱮᱫ ᱞᱟᱹᱭ ᱯᱮᱥᱮ? ᱯᱟᱹᱛᱭᱟᱹᱣ᱾ ᱱᱚᱣᱟ ᱫᱚ ᱟᱞᱮ ᱫᱚ ᱠᱚᱨᱟᱣ ᱞᱟᱜᱟᱣ ᱟᱞᱮᱭᱟ, ᱦᱟᱯᱲᱟᱢ ᱠᱚᱠᱚ ᱠᱚᱨᱟᱣ ᱟᱹᱜᱩ ᱠᱟᱫᱟ, ᱟᱞᱮ ᱞᱮ ᱠᱚᱨᱟᱣᱟ᱾ ᱟᱨ ᱱᱚᱜᱼᱚ ᱱᱚᱣᱟ ᱯᱟᱹᱛᱭᱟᱹᱣ ᱴᱩᱠᱩ ᱛᱟᱦᱮᱱ ᱠᱷᱟᱱ ᱜᱮᱥᱮ ᱥᱟᱱᱛᱟᱲ ᱥᱟᱶᱛᱟ ᱫᱚ ᱡᱟᱦᱟᱸᱭ ᱡᱩᱫᱤ ᱯᱚᱨᱚᱢᱟᱱᱩ ᱵᱚᱢ ᱦᱚᱸᱠᱚ ᱜᱤᱰᱤᱭᱟᱜᱼᱟ, ᱚᱱᱮᱧ ᱞᱟᱹᱭ ᱠᱮᱫᱟ, 1 ᱥᱮᱠᱮᱱᱰ ᱛᱮᱠᱚ ᱚᱴᱟᱝ ᱞᱮᱫ ᱛᱟᱦᱮᱸ ᱥᱮ, ᱥᱟᱱᱛᱟᱲ ᱥᱟᱶᱛᱟ ᱫᱚ ᱵᱟᱭ ᱚᱴᱟᱝᱚᱜᱼᱟ᱾ ᱠᱷᱟᱹᱞᱤ ᱱᱚᱣᱟ ᱡᱩᱫᱤ ᱯᱟᱹᱛᱭᱟᱹᱣ ᱥᱟᱱᱛᱟᱲ ᱦᱚᱲᱟᱜ, ᱥᱟᱱᱛᱟᱲᱟᱜ ᱞᱟᱠᱪᱟᱨ, ᱟᱹᱱ ᱟᱹᱨᱤ, ᱥᱚᱢᱟᱡᱽ, ᱫᱷᱚᱨᱚᱢ ᱪᱮᱛᱟᱱ ᱨᱮ ᱯᱟᱹᱛᱭᱟᱹᱣ ᱛᱟᱦᱮᱱ ᱛᱟᱠᱚᱣᱟ, ᱜᱚᱴᱟ ᱫᱩᱱᱤᱭᱟᱹ ᱨᱮᱱ ᱥᱚᱠᱛᱤ ᱡᱩᱫᱤ ᱠᱚ ᱢᱚᱱᱮᱭᱟ ᱡᱮ ᱥᱟᱱᱛᱟᱲ ᱞᱮ ᱪᱟᱵᱟ ᱠᱚᱣᱟ, ᱢᱤᱫᱴᱟᱝ ᱥᱟᱱᱛᱟᱲ ᱦᱚᱸ ᱵᱟᱠᱚ ᱪᱟᱵᱟᱜᱼᱟ᱾ ᱪᱮᱫᱟᱜ? ᱚᱱᱮ ᱚᱱᱟ ᱯᱟᱹᱛᱭᱟᱹᱣ ᱪᱮᱛᱟᱱ ᱨᱮᱜᱮ ᱟᱯᱮᱭᱟᱜ ᱨᱤᱛᱤ ᱨᱮᱣᱟᱡᱽ, ᱞᱟᱭᱼᱞᱟᱠᱪᱟᱨ ᱟᱯᱮ ᱯᱮ ᱫᱚᱦᱚ ᱟᱠᱟᱫᱟ᱾ ᱟᱨ ᱚᱠᱟ ᱦᱤᱞᱳᱜ ᱟᱯᱮ ᱯᱟᱹᱛᱭᱟᱹᱣ ᱯᱮ ᱟᱫᱟ, ᱡᱮᱢᱚᱱ ᱠᱤᱪᱷᱩ ᱜᱟᱱ ᱦᱚᱲ ᱵᱟᱠᱚ ᱞᱟᱹᱭᱟ ᱡᱮ ᱱᱚᱣᱟ ᱠᱚᱫᱚ ᱟᱞᱚ ᱯᱮ ᱠᱚᱨᱟᱣᱟ, ᱨᱩᱢᱩᱜ, ᱵᱩᱞᱩᱜ, ᱰᱟᱸᱰᱚᱢ, ᱦᱮᱱᱚ ᱛᱮᱱᱚ ᱱᱚᱝᱠᱟ ᱠᱚ ᱞᱟᱹᱭᱟ ᱥᱮ ᱵᱟᱝ? ᱟᱯᱮ ᱫᱚ ᱱᱚᱣᱟ ᱠᱚᱫᱚ ᱟᱞᱚ ᱯᱮ ᱠᱚᱨᱟᱣᱟ᱾ ᱨᱩᱢᱩᱜ ᱨᱮᱜᱮ ᱠᱟᱛᱷᱟ ᱢᱮᱱᱟᱜᱼᱟ, ᱢᱤᱫᱴᱟᱝ ᱯᱟᱹᱴᱷᱩᱣᱟᱹ ᱜᱟᱛᱮ ᱚᱱᱟ ᱦᱚᱸᱭ ᱚᱞ ᱟᱠᱟᱫᱟ ᱡᱮ ᱫᱷᱟᱹᱨᱛᱤ ᱛᱟᱞᱟᱨᱮ ᱟᱢ ᱜᱮ ᱢᱤᱫᱴᱟᱝ ᱥᱚᱨᱮᱥ ᱡᱟᱹᱛ ᱠᱟᱱᱟᱢ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱯᱲᱩᱵ ᱠᱟᱛᱮ ᱨᱚᱯᱚᱲᱚᱜ ᱨᱮᱱᱟᱜ ᱫᱟᱣ ᱢᱮᱱᱟᱜ ᱛᱟᱢᱟ᱾ ᱱᱚᱣᱟ ᱫᱚ ᱯᱟᱹᱴᱷᱩᱣᱟᱹ ᱜᱟᱛᱮᱭ ᱞᱟᱹᱭᱫᱟ᱾ ᱪᱮᱫ, ᱚᱠᱟ ᱠᱷᱚᱱᱟᱜ ᱮ ᱞᱟᱹᱭᱫᱟ? ᱚᱠᱟ ᱠᱷᱚᱱᱟᱜ ᱮ ᱞᱟᱹᱭᱫᱟ? ᱟᱵᱚ ᱡᱚᱠᱷᱚᱱ ᱦᱟᱱᱠᱩ ᱵᱚᱸᱜᱟ ᱵᱩᱨᱩ ᱵᱚᱱ ᱦᱟᱴᱟᱜ ᱨᱮᱵᱚᱱ ᱦᱚᱦᱚ ᱟᱠᱚᱣᱟ, ᱟᱯᱮ ᱫᱚ ᱜᱚᱸᱥᱟᱭ ᱫᱟᱜ ᱫᱤᱥᱚᱢ, ᱵᱩᱞᱩᱝ ᱫᱤᱥᱚᱢ ᱯᱮ ᱫᱟᱬᱟᱱᱟ᱾ ᱟᱯᱮ ᱡᱟᱦᱟᱸᱭ ᱱᱚᱜᱼᱚ ᱱᱚᱣᱟ ᱠᱟᱛᱷᱟ ᱤᱧᱤᱧ ᱞᱟᱹᱭᱮᱫ ᱫᱚ, ᱱᱚᱜᱼᱚᱭ ᱡᱮ ᱫᱟᱜ ᱫᱤᱥᱚᱢ, ᱤᱧ ᱱᱚᱣᱟ ᱠᱚ ᱠᱟᱛᱷᱟ ᱱᱩᱱᱟᱹᱜ ᱪᱤᱠᱟᱹᱛᱤᱧ ᱵᱮᱠᱷᱟᱭᱮᱫᱟ? ᱚᱠᱟ ᱠᱷᱚᱱᱟᱜ ᱤᱧ ᱩᱰᱩᱠ ᱧᱟᱢ ᱟᱹᱜᱩ ᱠᱮᱫᱟ? ᱤᱧ ᱫᱩᱧ ᱵᱟᱲᱟᱭ ᱛᱟᱦᱮᱸᱫ ᱛᱚ, ᱤᱱᱟᱹ ᱢᱤᱫᱴᱟᱝ ᱟᱫᱣᱟ ᱪᱟᱣᱞᱮ ᱟᱨ ᱱᱟᱣᱟ ᱦᱟᱴᱟᱜ ᱨᱮ ᱫᱷᱩᱵᱤ ᱜᱷᱟᱥ ᱟᱛᱮ ᱩᱱᱤ ᱡᱟᱦᱟᱸᱭ ᱜᱟᱥᱟᱣ ᱮᱫᱟᱭ ᱥᱮ ᱵᱟᱝ? ᱦᱮᱸ, ᱵᱚᱸᱜᱟ ᱵᱩᱨᱩ ᱚᱸᱰᱮ ᱠᱚ ᱦᱚᱦᱚ ᱟᱠᱚ ᱠᱟᱱᱟ᱾ ᱤᱧ ᱫᱚ ᱚᱱᱟ ᱫᱚᱧ ᱧᱮᱞ ᱟᱠᱟᱫᱟ, ᱧᱮᱞ ᱠᱟᱛᱮᱧ ᱵᱩᱡᱽ ᱟᱠᱟᱫᱟ ᱪᱮᱫ ᱪᱮᱫ ᱠᱚᱠᱚ ᱨᱚᱲ ᱠᱟᱱᱟ, ᱤᱱᱟᱹ ᱴᱩᱠᱩ ᱜᱮ᱾ ᱱᱚᱣᱟ ᱠᱟᱛᱷᱟ ᱫᱩᱱᱤᱭᱟᱹ ᱨᱮᱱ ᱦᱚᱲ ᱚᱠᱟ ᱞᱮᱠᱟ ᱠᱟᱛᱮ ᱠᱚ ᱵᱩᱡᱽ ᱮᱫᱟ ᱟᱨᱠᱤ᱾ ᱟᱵᱚ ᱡᱟᱦᱟᱸᱭ ᱯᱮ ᱞᱟᱹᱭᱮᱫ ᱛᱟᱵᱚᱱᱟ, ᱟᱯᱮ ᱫᱚ ᱜᱚᱸᱥᱟᱭ ᱫᱟᱜ ᱫᱤᱥᱚᱢ, ᱵᱩᱞᱩᱝ ᱫᱤᱥᱚᱢ ᱫᱟᱬᱟᱱᱟ, ᱫᱩᱱᱤᱭᱟᱹ ᱨᱮᱱ ᱦᱚᱲ ᱢᱤᱫᱴᱟᱝ ᱢᱮᱥᱤᱱ ᱠᱚ ᱵᱮᱱᱟᱣ ᱟᱠᱟᱫᱟ, ᱚᱱᱟ ᱨᱮᱱᱟᱜ ᱧᱩᱛᱩᱢ ᱫᱚᱠᱚ ᱢᱮᱛᱟᱜ ᱠᱟᱱᱟ ᱵᱷᱚᱭᱮᱡᱟᱨ᱾ ᱦᱮᱸ, ᱵᱷᱚᱭᱮᱡᱟᱨ ᱤᱝᱨᱮᱡᱤ ᱛᱮᱠᱚ ᱢᱮᱛᱟᱜ ᱠᱟᱱᱟ᱾ ᱵᱷᱚᱭᱮᱡᱟᱨ ᱢᱟᱱᱮ ᱪᱮᱫ? ᱵᱷᱚᱭᱮᱥ ᱢᱟᱱᱮ ᱨᱚᱲ, ᱴᱷᱤᱠ ᱟᱪᱷᱮ? ᱤᱝᱨᱮᱡᱤ ᱛᱮ ᱡᱮ ᱵᱷᱚᱭᱮᱥ ᱫᱚ ᱡᱟᱦᱟᱸ ᱠᱟᱱᱟ, ᱤᱧ ᱨᱚᱲ ᱫᱚ ᱱᱚᱣᱟ ᱜᱮ ᱵᱷᱚᱭᱮᱥ, ᱚᱨᱛᱷᱟᱛ ᱟᱲᱟᱝ᱾ ᱵᱷᱚᱭᱮᱥ ᱢᱟᱱᱮ ᱟᱲᱟᱝ, ᱟᱨ ᱵᱷᱚᱭᱮᱡᱟᱨ ᱢᱟᱱᱮ ᱟᱲᱟᱝ ᱨᱮᱱᱟᱜ, ᱴᱷᱤᱠ ᱟᱪᱷᱮ? ᱟᱲᱟᱝ ᱢᱮᱥᱤᱱ ᱢᱤᱫᱴᱟᱝ ᱠᱚ ᱵᱮᱱᱟᱣ ᱟᱠᱟᱫᱟ ᱟᱨᱠᱤ᱾ ᱚᱱᱟ ᱟᱲᱟᱝ ᱢᱮᱥᱤᱱ ᱨᱮ ᱪᱮᱫ ᱠᱚ ᱵᱮᱱᱟᱣ ᱟᱠᱟᱫᱟ? ᱱᱚᱜᱼᱚᱭ ᱡᱮ ᱟᱵᱚ ᱠᱚᱢᱯᱤᱭᱩᱴᱟᱨ ᱵᱚᱱ, ᱥᱟᱵᱷᱟᱵᱤᱠ ᱟᱭᱰᱤᱭᱟ ᱟᱵᱚᱱᱟᱜ ᱦᱩᱭᱩᱜ ᱛᱟᱵᱚᱱᱟ, ᱠᱚᱢᱯᱤᱭᱩᱴᱟᱨ ᱨᱮ ᱪᱮᱫ ᱢᱮᱱᱟᱜᱼᱟ? ᱠᱷᱩᱞᱟᱹᱣ ᱞᱮᱠᱷᱟᱱ ᱢᱟ ᱟᱹᱰᱤ ᱠᱤᱪᱷᱩ ᱵᱚᱱ ᱧᱮᱞ ᱧᱟᱢᱟ ᱥᱮ᱾ ᱚᱸᱰᱮ ᱦᱚᱭᱛᱳ ᱢᱮᱨᱚᱢ ᱠᱚ ᱵᱟᱹᱭᱦᱟᱹᱲ ᱵᱟᱹᱭᱦᱟᱹᱲ ᱛᱮᱠᱚ ᱫᱟᱹᱲ ᱟᱠᱟᱫᱟ, ᱛᱟᱹᱨᱩᱵ ᱮ ᱞᱟᱜᱟ ᱟᱠᱟᱫ ᱠᱚ ᱢᱮᱱᱟᱜᱼᱟ, ᱪᱤᱠᱟᱹᱛᱮ ᱵᱚᱞᱚᱭᱮᱱᱟ ᱚᱱᱟ ᱢᱮᱥᱤᱱ ᱨᱮ? ᱵᱤᱜᱽᱜᱟᱱᱤ ᱠᱚ ᱟᱹᱰᱤ ᱠᱤᱪᱷᱩ ᱜᱚᱵᱮᱥᱚᱱᱟᱨ ᱯᱚᱨ, ᱟᱹᱰᱤ ᱠᱤᱪᱷᱩ ᱛᱚᱛᱛᱷᱚ ᱥᱩᱛᱨᱚ ᱠᱚ ᱠᱚᱨᱟᱣ ᱠᱟᱛᱮ, ᱱᱚᱜᱼᱚᱭ ᱡᱮ ᱯᱷᱳᱱ ᱠᱟᱱᱟ ᱵᱷᱤᱰᱤᱭᱳ, ᱦᱮᱸ ᱥᱮ, ᱵᱷᱤᱰᱤᱭᱳ ᱵᱮᱱᱟᱜ ᱠᱟᱱᱟ, ᱚᱱᱟ ᱥᱤᱥᱴᱮᱢ ᱩᱱᱠᱩ ᱠᱚ ᱥᱟᱵ ᱧᱟᱢ ᱟᱠᱟᱫᱟ, ᱴᱷᱤᱠ ᱟᱪᱷᱮ? ᱚᱱᱟ ᱥᱤᱥᱴᱮᱢ ᱥᱟᱵ ᱧᱟᱢ ᱯᱚᱨ ᱩᱱᱠᱩ ᱪᱮᱫ ᱠᱚ ᱪᱤᱠᱟᱹ ᱟᱠᱟᱫᱟ? ᱩᱱᱠᱩ ᱠᱚ ᱠᱚᱨᱟᱣ ᱟᱠᱟᱫᱟ ᱡᱮ ᱢᱟᱹᱱᱢᱤ ᱠᱚᱣᱟᱜ ᱨᱚᱲ, ᱵᱮᱲᱟ ᱪᱮᱫ ᱞᱮᱠᱟᱭ ᱨᱟᱠᱟᱵ ᱠᱟᱱᱟ, ᱤᱯᱤᱞ ᱮᱸᱜᱮᱞ ᱪᱮᱫ ᱞᱮᱠᱟ ᱠᱚ ᱨᱟᱠᱟᱵ ᱠᱟᱱᱟ, ᱚᱠᱟ ᱞᱮᱠᱟᱭ ᱦᱩᱰᱩᱨ ᱵᱤᱡᱽᱞᱤᱭᱮᱫᱟᱭ, ᱚᱠᱟ ᱞᱮᱠᱟᱭ ᱦᱚᱭ ᱮᱫᱟ, ᱴᱷᱤᱠ ᱟᱪᱷᱮ? ᱚᱠᱟ ᱞᱮᱠᱟᱱ ᱜᱟᱹᱰᱤ ᱠᱚᱠᱚ ᱵᱮᱱᱟᱣ ᱟᱠᱟᱫᱟ, ᱢᱟᱱᱮ ᱱᱩᱠᱩ ᱢᱟᱹᱱᱢᱤ ᱚᱠᱟ ᱠᱚᱨᱮ ᱠᱚ ᱛᱩᱯᱩᱱ ᱠᱟᱱᱟ, ᱪᱮᱫ ᱠᱚᱠᱚ ᱪᱤᱠᱟᱹᱭᱮᱫᱟ, ᱡᱟᱵᱚᱛᱤᱭᱚ ᱮᱴᱤᱪᱩᱰ, ᱚᱨᱛᱷᱟᱛ ᱡᱟᱵᱚᱛᱤᱭᱚ ᱟᱢᱟᱜ ᱛᱟᱲᱟᱢ, ᱟᱢᱟᱜ ᱨᱚᱲ, ᱟᱢᱟᱜ ᱟᱪᱟᱨ ᱵᱮᱵᱚᱦᱟᱨ, ᱟᱢᱟᱜ ᱮᱱᱮᱡ ᱥᱮᱨᱮᱧ, ᱡᱟᱵᱚᱛᱤᱭᱚ ᱡᱤᱱᱤᱥ ᱚᱱᱟ ᱨᱮᱠᱚ ᱪᱤᱠᱟᱹ ᱟᱠᱟᱫᱟ, ᱚᱱᱟ ᱡᱚᱛᱚ ᱠᱚ ᱵᱷᱤᱰᱤᱭᱳ ᱟᱠᱟᱫ ᱛᱮ, ᱚᱱᱟ ᱨᱮᱠᱚ ᱥᱟᱢᱵᱟᱣ ᱠᱟᱫ ᱛᱮᱠᱚ ᱟᱲᱟᱜ ᱜᱤᱰᱤ ᱠᱟᱫᱟ ᱟᱨᱠᱤ, ᱴᱷᱤᱠ ᱟᱪᱷᱮ? ᱟᱫᱚ ᱚᱱᱟ ᱫᱚ ᱚᱠᱟ ᱥᱮᱫ ᱪᱚ ᱱᱚᱝᱠᱟ ᱠᱚ ᱟᱲᱟᱜ ᱠᱟᱫᱟ, ᱨᱚᱠᱮᱴ ᱡᱮᱢᱚᱱ ᱪᱟᱞᱟᱜᱼᱟ, ᱵᱟᱵᱚᱱ ᱵᱩᱡᱽ ᱫᱟᱲᱮᱭᱟᱜᱼᱟ, ᱚᱱᱠᱟ ᱜᱮ ᱚᱱᱟ ᱠᱚ ᱟᱲᱟᱜ ᱜᱚᱫ ᱠᱟᱫᱟ, ᱢᱮᱥᱤᱱ ᱨᱮ ᱥᱩᱭᱤᱪ ᱫᱟᱵᱟᱣ ᱠᱟᱛᱮ ᱠᱚ ᱟᱲᱟᱜ ᱜᱤᱰᱤ ᱠᱟᱫᱟ᱾ ᱚᱠᱟ ᱛᱮᱠᱚ ᱠᱳᱞ ᱮᱫᱟ? ᱩᱱᱠᱩ ᱠᱚ ᱞᱟᱹᱭ ᱮᱫᱟ, ᱜᱚᱴᱟ ᱫᱩᱱᱤᱭᱟᱹ ᱫᱷᱟᱹᱨᱛᱤ ᱫᱷᱚᱝᱥᱚ ᱪᱟᱵᱟ ᱜᱚᱫᱚᱜ ᱨᱮᱦᱚᱸ ᱱᱚᱣᱟ ᱫᱚ ᱵᱟᱝᱢᱟ, ᱩᱱᱠᱩ ᱵᱤᱜᱽᱜᱟᱱᱤ ᱠᱚᱠᱚ ᱞᱟᱹᱭ ᱮᱫᱟ, ᱱᱚᱣᱟ ᱫᱚ ᱵᱟᱝ ᱪᱟᱵᱟᱜᱼᱟ᱾ ᱚᱱᱟ ᱵᱷᱚᱭᱮᱡᱟᱨ ᱧᱩᱛᱩᱢᱟᱱ ᱟᱲᱟᱝ ᱢᱮᱥᱤᱱ ᱫᱚ ᱵᱟᱝ ᱪᱟᱵᱟᱜᱼᱟ᱾ ᱫᱟᱨᱟᱭ ᱠᱟᱱ ᱫᱤᱱ ᱨᱮ ᱢᱟᱱᱣᱟ ᱠᱚ ᱪᱟᱵᱟᱜ ᱨᱮᱦᱚᱸ, ᱵᱷᱚᱵᱤᱥᱥᱚᱛ ᱨᱮ ᱟᱨᱦᱚᱸ ᱡᱩᱫᱤ ᱢᱟᱱᱣᱟ ᱠᱚ ᱵᱮᱱᱟᱣ ᱨᱩᱣᱟᱹᱲᱚᱜᱼᱟ, ᱟᱨᱦᱚᱸ ᱡᱩᱫᱤ ᱱᱚᱝᱠᱟᱱ ᱫᱷᱩᱲᱤ ᱫᱷᱟᱹᱨᱛᱤ ᱵᱮᱱᱟᱣ ᱨᱩᱣᱟᱹᱲᱚᱜᱼᱟ, ᱛᱟᱦᱚᱞᱮ ᱩᱱ ᱫᱚ ᱩᱱᱠᱩ ᱡᱩᱫᱤ ᱚᱱᱟ ᱴᱮᱞᱮᱱᱴ, ᱚᱱᱟ ᱜᱮᱭᱟᱱ ᱡᱩᱫᱤ ᱟᱠᱚᱣᱟᱜ, ᱢᱟᱱᱮ ᱠᱚ ᱩᱱᱟᱹᱜ ᱡᱩᱫᱤ ᱜᱮᱭᱟᱱᱤ ᱠᱚ ᱦᱩᱭ ᱫᱟᱲᱮᱭᱟᱜ ᱠᱷᱟᱱ ᱫᱚ, ᱩᱱᱟᱹᱜ ᱠᱚ ᱵᱩᱡᱽ ᱫᱟᱲᱮᱭᱟᱜ ᱠᱷᱟᱱ ᱫᱚ, ᱚᱱᱮ ᱚᱱᱟ ᱡᱤᱱᱤᱥ ᱠᱚ ᱧᱮᱞ ᱫᱟᱲᱮᱭᱟᱜᱼᱟ ᱠᱚ᱾ ᱦᱚᱭᱛᱳ ᱵᱷᱩᱞ ᱠᱟᱛᱮ ᱚᱱᱟ ᱥᱩᱭᱤᱪ ᱴᱤᱯᱟᱹᱣ ᱠᱮᱫᱟᱭ, ᱧᱮᱞ ᱠᱮᱫᱟᱭ ᱚᱱᱮ ᱚᱱᱟ LCD ᱨᱮ, ᱵᱟᱵᱟᱨᱮ, ᱱᱩᱠᱩ ᱫᱚ ᱪᱤᱞᱤ ᱠᱟᱱᱟ ᱠᱚ, ᱦᱚᱭᱛᱳ ᱵᱟᱭ ᱵᱩᱡᱽ ᱫᱟᱲᱮᱭᱟᱜ ᱨᱮᱦᱚᱸ ᱚᱵᱟᱠᱚᱜᱼᱟᱭ᱾ ᱚᱸᱰᱮ ᱠᱷᱚᱱᱟᱜ ᱢᱤᱫᱴᱟᱝ ᱟᱭᱰᱤᱭᱟᱭ ᱟᱹᱜᱩᱭᱟ᱾ ᱚᱱᱮ ᱚᱱᱟ ᱢᱮᱥᱤᱱ ᱫᱚᱠᱚ ᱞᱟᱹᱭᱫᱟ, ᱥᱳᱨᱚ ᱡᱚᱜᱚᱛ ᱡᱟᱦᱟᱸ ᱠᱚ ᱞᱟᱹᱭᱫᱟ, ᱥᱳᱨᱚ ᱡᱚᱜᱚᱛ ᱨᱮ ᱡᱟᱦᱟᱸ ᱯᱚᱨᱤᱥᱚᱨ ᱠᱟᱱᱟ, ᱡᱟᱦᱟᱸ ᱮᱨᱤᱭᱟ ᱠᱟᱱᱟ, ᱚᱱᱟ ᱮᱨᱤᱭᱟ ᱯᱟᱨᱚᱢ ᱠᱟᱛᱮ ᱪᱟᱞᱟᱜ ᱠᱟᱱᱟ, ᱪᱟᱞᱟᱜ ᱠᱟᱱᱟ, ᱞᱟᱹᱭ ᱫᱟᱠᱚ, ᱚᱠᱟ ᱨᱮᱪᱚ ᱪᱟᱞᱟᱜ ᱠᱟᱱ ᱜᱮᱭᱟ᱾ ᱩᱱᱠᱩ ᱤᱯᱤᱞ ᱠᱚ ᱡᱟᱦᱟᱸᱭ ᱢᱮᱱᱟᱜ ᱠᱚᱣᱟ ᱥᱮ, ᱩᱱᱠᱩ ᱤᱯᱤᱞ ᱠᱚ ᱯᱟᱨᱚᱢ ᱪᱟᱞᱟᱜ ᱠᱟᱱᱟ ᱟᱨᱠᱤ᱾ ᱟᱨ ᱟᱵᱚ ᱡᱟᱦᱟᱸ ᱱᱚᱣᱟ ᱫᱷᱟᱹᱨᱛᱤ ᱨᱮ ᱢᱮᱱᱟᱜ ᱵᱚᱱᱟ, ᱫᱷᱩᱲᱤ ᱫᱷᱟᱹᱨᱛᱤ, ᱚᱱᱠᱟᱱᱟᱜ ᱜᱮ ᱟᱨᱚ ᱟᱹᱰᱤ ᱜᱟᱱ ᱫᱷᱟᱹᱨᱛᱤ ᱢᱮᱱᱟᱜᱼᱟ, ᱚᱱᱟ ᱠᱚ ᱯᱟᱨᱚᱢ ᱤᱫᱤ ᱠᱟᱛᱮ ᱪᱟᱞᱟᱜ ᱠᱟᱱᱟ᱾ ᱟᱫᱚ ᱚᱱᱟ ᱫᱤᱥᱚᱢ ᱫᱚ ᱚᱠᱟ ᱫᱤᱥᱚᱢ ᱠᱟᱱᱟ ᱟᱨᱠᱤ? ᱚᱱᱟ ᱫᱤᱥᱚᱢ ᱫᱚ ᱚᱱᱟ ᱫᱤᱥᱚᱢ ᱠᱟᱱᱟ ᱡᱟᱦᱟᱸ ᱫᱚ ᱟᱵᱚᱨᱮᱱ ᱵᱚᱸᱜᱟ ᱵᱩᱨᱩ ᱠᱚ ᱞᱟᱹᱭᱫᱟ, ᱟᱯᱮ ᱫᱚ ᱜᱚᱸᱥᱟᱭ ᱫᱟᱜ ᱫᱤᱥᱚᱢ ᱵᱩᱞᱩᱝ ᱫᱤᱥᱚᱢ ᱯᱮ ᱵᱮᱲᱟ᱾ ᱚᱨᱛᱷᱟᱛ ᱩᱱᱠᱩ ᱫᱚ ᱡᱟᱦᱟᱸ ᱵᱟᱝ ᱧᱮᱞ ᱧᱟᱢᱚᱜ ᱠᱟᱱᱟ, ᱡᱟᱦᱟᱸ ᱵᱟᱢ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱵᱟᱢ ᱛᱤᱭᱳᱜ ᱫᱟᱲᱮᱭᱟᱜ ᱠᱟᱱᱟ, ᱚᱱᱮ ᱚᱱᱟ ᱨᱮᱱᱟᱜ, ᱚᱸᱰᱮᱱ ᱡᱟᱭᱜᱟ ᱨᱮᱱᱟᱜ ᱠᱟᱛᱷᱟ ᱟᱢ ᱠᱚ ᱟᱹᱜᱩ ᱫᱟᱲᱮᱭᱟᱢᱟ᱾ ᱩᱱᱟᱹᱜ ᱜᱮᱠᱚ ᱜᱮᱭᱟᱱᱤᱭᱟ, ᱩᱱᱟᱹᱜ ᱜᱮᱠᱚ ᱴᱮᱞᱮᱱᱴᱮᱰᱟ ᱩᱱᱠᱩ ᱫᱚ᱾ ᱫᱟᱜ ᱫᱤᱥᱚᱢ ᱵᱩᱞᱩᱝ ᱫᱤᱥᱚᱢ ᱫᱚ ᱚᱱᱟ ᱡᱟᱭᱜᱟ ᱠᱟᱱᱟ, ᱡᱟᱦᱟᱸ ᱫᱚ ᱟᱢ ᱵᱟᱢ ᱵᱩᱡᱽ ᱫᱟᱲᱮᱭᱟᱜ ᱠᱟᱱᱟ, ᱟᱢ ᱡᱮ ᱩᱱᱤ ᱤᱯᱤᱞ ᱮᱸᱜᱮᱞ ᱵᱟᱢ ᱵᱩᱡᱽ ᱫᱟᱲᱮᱭᱟᱠᱚ ᱠᱟᱱᱟ ᱥᱮ, ᱩᱱᱤ ᱫᱚ ᱩᱱᱤ ᱵᱩᱡᱽ ᱦᱚᱪᱚ ᱫᱟᱲᱮᱭᱟᱢᱟ ᱩᱱᱤ ᱫᱚ ᱪᱤᱞᱤ ᱠᱟᱱᱟ᱾ ᱛᱚ ᱱᱚᱣᱟ ᱠᱚᱫᱚ ᱠᱟᱛᱷᱟ ᱟᱵᱚ ᱴᱷᱮᱱ ᱢᱮᱱᱟᱜ ᱟᱱᱟᱝ, ᱟᱹᱰᱤ ᱜᱟᱹᱦᱤᱨ ᱠᱟᱛᱷᱟ ᱠᱟᱱᱟ, ᱟᱹᱰᱤ ᱢᱟᱹᱦᱤᱨ ᱠᱟᱛᱷᱟ ᱠᱟᱱᱟ᱾ ᱟᱵᱚᱱᱟᱜ ᱠᱟᱛᱷᱟ ᱠᱚᱫᱚ ᱫᱩᱱᱤᱭᱟᱹ ᱨᱮᱱ ᱦᱚᱲ ᱪᱟᱦᱟᱵ ᱠᱟᱛᱮ ᱠᱚ ᱟᱸᱡᱚᱢᱟ᱾ ᱟᱵᱚ ᱴᱷᱮᱱ ᱜᱮ ᱱᱚᱜᱼᱚ ᱱᱟ ᱵᱩᱡᱽ ᱡᱩᱫᱤ ᱵᱟᱝ ᱛᱟᱦᱮᱱᱟ, ᱟᱢ ᱫᱚ ᱪᱮᱫ ᱮᱢ ᱪᱤᱠᱟᱹᱭᱟ? ᱱᱚᱣᱟ ᱫᱚᱢ ᱞᱮᱣᱰᱟ ᱜᱤᱰᱤ ᱠᱟᱜᱼᱟ, ᱞᱮᱵᱮᱫ ᱜᱤᱰᱤ ᱠᱟᱜᱼᱟᱢ᱾ ᱥᱚᱱᱟ ᱡᱩᱫᱤᱢ ᱵᱟᱰᱟᱭ ᱠᱷᱟᱱ ᱫᱚ ᱞᱩᱛᱩᱨᱮᱢ ᱦᱚᱨᱚᱜᱟ, ᱟᱨ ᱵᱟᱝᱠᱷᱟᱱ ᱫᱚᱢ ᱪᱟᱯᱟᱫ ᱜᱤᱰᱤ ᱠᱟᱜᱼᱟ ᱤᱢᱤᱴᱮᱥᱚᱱ ᱨᱮᱱᱟᱜ ᱤᱭᱟᱹ ᱞᱮᱠᱟ, ᱦᱮᱸ ᱥᱮ? ᱚᱱᱟ ᱫᱚ ᱥᱚᱱᱟ ᱫᱚ ᱥᱚᱱᱟ ᱠᱟᱱᱟ, ᱚᱱᱟ ᱛᱮᱦᱮᱧ ᱨᱮᱱ ᱦᱚᱲ ᱫᱚ ᱵᱟᱰᱟᱭ ᱫᱚᱨᱠᱟᱨ᱾ ᱪᱮᱫᱟᱜ ᱵᱟᱰᱟᱭ ᱫᱚᱨᱠᱟᱨ? ᱡᱮ ᱩᱱ ᱚᱠᱛᱚ ᱨᱮᱱ ᱡᱟᱦᱟᱸᱭ ᱦᱚᱲ ᱠᱚ ᱵᱩᱡᱽ ᱛᱟᱦᱮᱸᱫᱼᱟ, ᱵᱟᱰᱟᱭ ᱛᱟᱦᱮᱱᱟ, ᱱᱤᱛᱚᱜ ᱨᱮ ᱯᱟᱨᱤᱯᱟᱨᱥᱤᱠ ᱯᱨᱚᱵᱷᱟᱵᱽ ᱛᱮ ᱟᱵᱚᱨᱮᱱ ᱦᱚᱲ ᱫᱚ ᱚᱱᱟ ᱫᱚᱠᱚ ᱦᱤᱲᱤᱧ ᱪᱟᱵᱟ ᱟᱹᱜᱩ ᱟᱠᱟᱫᱟ, ᱦᱮᱸ ᱥᱮ ᱵᱟᱝ? ᱱᱤᱛᱚᱜ ᱡᱮᱢᱚᱱ ᱟᱹᱰᱤ ᱜᱮ ᱟᱹᱛᱩ ᱥᱤᱥᱴᱮᱢ ᱨᱮᱜᱮ ᱡᱩᱫᱤ ᱧᱮᱞᱟ, ᱦᱩᱰᱤᱧ ᱵᱚᱭᱦᱟ ᱢᱤᱫᱴᱟᱝ ᱦᱚᱭᱛᱳ ᱞᱟᱹᱭ ᱠᱮᱫᱟ, "ᱮᱭ ᱥᱤᱨᱡᱚᱱ ᱫᱟ, ᱚᱠᱟᱛᱮᱢ ᱪᱟᱞᱟᱜ ᱠᱟᱱᱟ?" ᱢᱮᱱᱠᱷᱟᱱ ᱢᱤᱫᱴᱟᱝ ᱥᱚᱢᱚᱭ ᱫᱚ ᱚᱱᱠᱟ ᱦᱚᱸ ᱵᱟᱝ ᱛᱟᱦᱮᱸ ᱠᱟᱱᱟ᱾ ᱢᱟᱨᱟᱝ ᱫᱟᱫᱟ ᱥᱮ ᱛᱟᱞᱟ ᱫᱟᱫᱟ ᱥᱮ ᱥᱟᱡᱚ ᱫᱟᱫᱟ, ᱟᱨ ᱵᱟᱠᱷᱟᱱ ᱫᱟᱫᱟ, "ᱫᱟᱫᱟ, ᱛᱤᱱ ᱥᱟᱺᱜᱤᱧ ᱮᱢ ᱪᱟᱞᱟᱜᱼᱟ?" ᱧᱩᱛᱩᱢ ᱫᱚ ᱵᱟᱭ ᱞᱟᱹᱭ ᱛᱟᱦᱮᱸᱫ, ᱦᱮᱸ ᱥᱮ ᱵᱟᱝ? ᱱᱚᱜᱼᱚ ᱱᱚᱣᱟ ᱠᱚᱨᱮ ᱠᱷᱚᱱᱟᱜ ᱟᱵᱚ ᱫᱚᱵᱚᱱ ᱪᱟᱵᱟ ᱦᱤᱡᱩᱜ ᱠᱟᱱᱟ ᱟᱥᱛᱮ ᱟᱥᱛᱮ ᱛᱮ᱾ ᱟᱛᱳ ᱨᱮᱱᱟᱜ ᱥᱟᱹᱜᱟᱹᱭ ᱥᱤᱥᱴᱮᱢ ᱡᱟᱦᱟᱸ ᱫᱷᱮᱭᱟᱱ ᱠᱟᱛᱮᱫ ᱠᱚ ᱛᱮᱭᱟᱨ ᱞᱮᱫ ᱛᱟᱦᱮᱸᱫ, ᱡᱟᱦᱟᱸ ᱠᱚᱥᱴᱚ ᱠᱟᱛᱮ ᱠᱚ ᱛᱮᱭᱟᱨ ᱞᱮᱫ ᱛᱟᱦᱮᱱᱟ, ᱚᱱᱮ ᱚᱱᱟ ᱡᱤᱱᱤᱥ ᱫᱚ ᱫᱤᱱ ᱫᱤᱱ ᱛᱮ ᱪᱟᱵᱟ ᱦᱤᱡᱩᱜ ᱠᱟᱱᱟ᱾ ᱯᱟᱹᱴᱷᱩᱣᱟᱹ ᱜᱟᱶᱛᱟᱭ ᱵᱩᱡᱽ ᱮᱫᱟ, ᱠᱚᱥᱴᱚᱜ ᱠᱟᱱᱟᱭ, ᱤᱧ ᱫᱚ ᱚᱱᱟ ᱟᱛᱳ ᱨᱮᱱᱟᱜ ᱥᱟᱹᱜᱟᱹᱭ ᱥᱤᱥᱴᱮᱢ ᱪᱟᱵᱟᱜ ᱛᱤᱧᱟ᱾ ᱪᱮᱫᱟᱜ? ᱱᱩᱱᱟᱹᱜ ᱫᱟᱲᱮᱭᱟᱱ ᱡᱤᱱᱤᱥ, ᱛᱮᱭᱟᱨ ᱨᱟᱠᱟᱵ ᱡᱤᱱᱤᱥ, ᱱᱩᱱᱟᱹᱜ ᱦᱟᱯᱲᱟᱢ ᱠᱚ ᱠᱚᱥᱴᱚ ᱠᱟᱛᱮ ᱢᱤᱫᱴᱟᱝ ᱡᱟᱹᱛ ᱨᱮᱱ ᱦᱚᱲ ᱞᱟᱹᱜᱤᱫ ᱠᱚ ᱢᱤᱫᱴᱟᱝ ᱛᱟᱲᱟᱢ ᱰᱟᱦᱟᱨ ᱠᱚ ᱛᱮᱭᱟᱨ ᱦᱚᱴᱚ ᱠᱟᱫᱟ, ᱚᱱᱟ ᱡᱩᱫᱤ ᱢᱤᱫ ᱢᱤᱫ ᱛᱮ ᱵᱩᱰᱟᱹᱜ ᱪᱟᱞᱟᱜ ᱛᱤᱧᱟ, ᱨᱟᱹᱯᱩᱫ ᱪᱟᱞᱟᱜ ᱛᱤᱧᱟ, ᱟᱫ ᱪᱟᱞᱟᱜ ᱛᱤᱧᱟ, ᱤᱧ ᱠᱚᱥᱴᱚ ᱵᱟᱹᱧ ᱵᱩᱡᱟ? ᱯᱟᱹᱴᱷᱩᱣᱟᱹ ᱜᱟᱶᱛᱟ ᱫᱚ ᱚᱱᱟ ᱠᱚᱥᱴᱚᱭ ᱵᱩᱡᱟ᱾ ᱯᱟᱹᱴᱷᱩᱣᱟᱹ ᱜᱟᱶᱛᱟ ᱚᱱᱟ ᱠᱚᱥᱴᱚᱭ ᱵᱩᱡᱽ ᱠᱷᱟᱹᱛᱤᱨ ᱚᱱᱟ ᱠᱚᱥᱴᱚ ᱠᱷᱚᱱᱟᱜ ᱜᱮ ᱛᱮᱦᱮᱧ ᱱᱩᱱᱟᱹᱜ ᱠᱤᱪᱷᱩ ᱠᱟᱹᱢᱤ ᱫᱚ ᱟᱨᱮ ᱠᱟᱹᱢᱤ ᱠᱟᱱᱟ ᱟᱨᱠᱤ᱾ ᱟᱨ ᱯᱟᱹᱴᱷᱩᱣᱟᱹ ᱜᱟᱶᱛᱟ ᱞᱟᱹᱭ ᱮᱫᱟ, ᱯᱟᱹᱴᱷᱩᱣᱟᱹ ᱜᱟᱶᱛᱟ ᱡᱟᱦᱟᱸ ᱞᱮᱠᱟᱭ ᱵᱩᱡᱽ ᱮᱫᱟ, ᱛᱟᱢᱟᱢ ᱥᱟᱱᱛᱟᱲ ᱡᱟᱹᱛ ᱨᱮᱱ ᱦᱚᱲ ᱱᱚᱝᱠᱟ ᱜᱮ ᱵᱩᱡᱽ ᱫᱚᱨᱠᱟᱨ᱾ ᱚᱠᱟ ᱦᱤᱞᱳᱜ ᱱᱚᱝᱠᱟ ᱜᱮ ᱛᱟᱢᱟᱢ ᱥᱟᱱᱛᱟᱲ ᱡᱟᱹᱛ ᱨᱮᱱ ᱦᱚᱲ ᱠᱚ ᱵᱩᱡᱟ, ᱤᱱᱟᱹ ᱦᱤᱞᱳᱜ ᱫᱚ ᱥᱟᱱᱛᱟᱲ ᱫᱚ ᱢᱟᱱᱮ ᱰᱤᱨᱮᱠᱥᱚᱱ ᱮᱢ ᱞᱮᱠᱟᱱ ᱪᱤᱞᱤᱭᱟᱜ ᱦᱚᱸ ᱵᱟᱭ ᱫᱚᱨᱠᱟᱨᱚᱜᱼᱟ᱾